ᱵᱮᱵᱚᱥᱛᱷᱟ ᱨᱟᱹᱯᱩᱫ ᱞᱟᱹᱜᱤᱫ ᱦᱚᱲ ᱠᱚ ᱪᱮᱥᱴᱟ ᱠᱮᱜᱼᱟ᱾ ᱟᱯᱮ ᱫᱚ ᱟᱹᱫᱤᱵᱟᱹᱥᱤ ᱫᱚ, ᱥᱟᱱᱛᱟᱲ ᱠᱚᱫᱚ ᱨᱟᱹᱥᱠᱟᱹ ᱜᱮ ᱨᱟᱹᱥᱠᱟᱹᱜ ᱯᱮ᱾ ᱟᱨ ᱯᱟᱹᱦᱤᱞ ᱫᱚ ᱡᱟᱛᱨᱟ ᱛᱟᱦᱮᱸ ᱞᱮᱱᱟ, ᱠᱚᱢᱯᱤᱴᱤᱥᱚᱱ, ᱤᱱᱟᱹ ᱯᱚᱨᱮ ᱫᱚ ᱵᱚᱞ ᱮᱱᱮᱡ ᱦᱮᱡ ᱮᱱᱟ, ᱚᱱᱟ 2011-12 ᱠᱷᱚᱱ ᱫᱚ ᱡᱳᱨ ᱦᱮᱡ ᱮᱱᱟ᱾ ᱤᱱᱟᱹ ᱯᱚᱨᱮ ᱱᱤᱛᱚᱝ ᱟᱨᱦᱚᱸ ᱦᱮᱡ ᱮᱱᱟ ᱥᱤᱨᱯᱷᱟᱹ ᱥᱚᱲᱮ᱾ ᱪᱮᱫ ᱥᱤᱨᱯᱷᱟᱹ? ᱡᱩᱫᱤ ᱱᱚᱝᱠᱟ ᱠᱚ ᱠᱩᱞᱤ ᱵᱚᱱᱟ, "ᱥᱤᱨᱯᱷᱟᱹ ᱥᱚᱲᱮ ᱠᱷᱟᱣᱪᱚ?" ᱠᱚᱱ ᱥᱤᱨᱯᱷᱟᱹ ᱥᱚᱲᱮ ᱠᱷᱟᱣᱪᱚ? ᱢᱟᱱᱮ ᱩᱲᱤᱭᱟ ᱠᱚᱠᱚ ᱢᱮᱛᱟ ᱵᱚᱱᱟ, ᱚᱱᱟ ᱵᱮᱱᱚᱨ ᱠᱚ ᱵᱮᱱᱟᱣ ᱠᱟᱱᱟ ᱥᱤᱨᱯᱷᱟᱹ ᱥᱚᱲᱮ᱾ ᱤᱧ ᱢᱮᱱᱟᱹᱧ ᱱᱚᱣᱟ ᱯᱷᱮᱥᱚᱱ ᱠᱚᱫᱚ ᱵᱚᱱᱫ ᱞᱟᱹᱠᱛᱤ ᱠᱟᱱᱟ᱾ ᱥᱤᱨᱯᱷᱟᱹ ᱥᱚᱲᱮ, ᱟᱨᱮ ᱵᱷᱟᱹᱭ, ᱚᱱᱠᱟ ᱡᱩᱫᱤ ᱟᱢ ᱯᱮᱲᱟ ᱠᱚ ᱱᱮᱣᱛᱟ ᱥᱟᱱᱟᱭᱮᱫ ᱯᱮᱭᱟ, ᱯᱮᱲᱟ ᱦᱤᱯᱨᱤ ᱧᱩᱛᱩᱢ ᱯᱮ᱾ ᱥᱤᱨᱯᱷᱟᱹ ᱥᱚᱲᱮ ᱪᱮᱫ ᱨᱮᱭᱟᱜ ᱯᱨᱟᱭᱤᱡᱽ ᱠᱚ ᱡᱚᱢᱟ? ᱠᱚᱱ ᱜᱚᱴᱮ ᱠᱚᱯ ᱠᱷᱟᱭᱵᱮ ᱱᱟ? ᱚᱱᱠᱟ ᱠᱚ ᱢᱮᱱᱟ ᱪᱷᱟᱹᱛᱤᱠ ᱠᱚ, ᱟᱹᱰᱤ ᱠᱚ ᱞᱟᱸᱫᱟ ᱩᱯᱚᱦᱟᱥᱟ ᱠᱚ, ᱚᱱᱟ ᱡᱮ ᱵᱮᱱᱚᱨ ᱠᱚᱨᱮ ᱠᱚ ᱵᱮᱱᱟᱣᱟ, ᱢᱮᱱᱟ ᱠᱚ ᱟᱹᱫᱤᱵᱟᱹᱥᱤ ᱠᱚᱱ ᱨᱮ ᱦᱮᱭ ᱜᱚᱞᱮ ᱥᱤᱨᱯᱷᱟᱹ ᱥᱚᱲᱮ᱾ ᱟᱨ ᱱᱤᱛᱚᱝ ᱫᱚ ᱚᱱᱟ ᱵᱷᱤᱛ ᱯᱚᱛᱟᱣ ᱠᱚ ᱵᱷᱚᱸᱡᱽ ᱫᱤᱥᱚᱢ ᱥᱮᱫ ᱫᱚ ᱫᱚᱢᱮ ᱠᱚ ᱪᱷᱩᱴᱟᱹᱣ ᱟᱠᱟᱱᱟ᱾ ᱱᱚᱜᱼᱚ ᱱᱟ ᱠᱚ ᱵᱟᱹᱜᱤ ᱞᱟᱹᱠᱛᱤ ᱠᱟᱱᱟ᱾ ᱟᱵᱚ ᱚᱲᱟᱜ ᱠᱷᱚᱱ ᱜᱮ ᱰᱚᱠᱴᱚᱨ ᱤᱧᱡᱤᱱᱤᱭᱟᱨ ᱵᱮᱱᱟᱣᱟ, ᱟᱵᱚ ᱴᱚᱞᱟ ᱠᱷᱚᱱ ᱜᱮ, ᱢᱟᱱᱮ ᱟᱹᱛᱩ ᱫᱤᱥᱚᱢ ᱠᱷᱚᱱ ᱜᱮ, ᱡᱟᱦᱟᱸ ᱞᱮᱠᱟ ᱯᱚᱧᱡᱟᱵᱽ ᱨᱮᱱ ᱪᱟᱹᱥᱤ ᱠᱚ, ᱟᱵᱚᱣᱟᱜ ᱫᱚ ᱚᱱᱠᱟ ᱜᱮ ᱚᱛ ᱦᱟᱥᱟ ᱢᱮᱱᱟᱜᱼᱟ᱾ ᱯᱚᱧᱡᱟᱵᱽ ᱨᱮᱱ ᱪᱟᱹᱥᱤ ᱠᱚ PDS system Bharat ᱨᱮᱱᱟᱜ ᱠᱚ ᱪᱟᱹᱞᱩᱭᱮᱫᱼᱟ᱾ ᱟᱵᱚᱣᱟᱜ ᱦᱚᱸᱛᱚ ᱫᱟᱲᱮ ᱢᱟᱛᱚ ᱵᱟᱭ ᱠᱚᱢᱟ᱾ ᱚᱱᱠᱟ ᱜᱮ ᱟᱵᱚᱣᱟᱜ ᱫᱟᱲᱮ ᱵᱮᱱᱟᱣ ᱠᱟᱛᱮ ᱟᱵᱚᱣᱟᱜ ᱥᱤᱥᱴᱮᱢ ᱠᱮᱴᱮᱡ ᱦᱩᱭᱩᱜᱼᱟ᱾ ᱚᱞ ᱯᱟᱲᱦᱟᱣ ᱥᱮᱬᱟ ᱠᱟᱛᱮ ᱟᱵᱚᱣᱟᱜ ᱯᱩᱭᱥᱟᱹ ᱠᱟᱹᱣᱰᱤ ᱵᱟᱵᱚᱱ ᱠᱮᱴᱮᱡ ᱞᱮᱠᱷᱟᱱ ᱵᱟᱵᱚ ᱞᱟᱦᱟ ᱫᱟᱲᱮᱭᱟᱜᱼᱟ᱾ ᱪᱮᱫᱟᱜ ᱪᱮ ᱟᱵᱚ ᱪᱮᱫ ᱠᱚᱨᱮ ᱵᱚ ᱞᱟᱦᱟᱭᱮᱱᱟ? ᱮᱴᱟᱜᱟᱜ ᱵᱟᱫ ᱵᱟᱹᱠᱤ ᱠᱟᱹᱢᱤ ᱠᱚᱨᱮ᱾ ᱵᱚᱞ ᱮᱱᱮᱡ ᱴᱚᱞᱟ ᱴᱚᱞᱟ ᱦᱩᱭᱮᱱᱟ, ᱦᱩᱭᱩᱜ ᱠᱟᱱ ᱛᱟᱦᱮᱸᱫ ᱪᱮ ᱵᱟᱝᱟ? ᱯᱟᱹᱦᱤᱞ ᱫᱚ ᱟᱨᱦᱚᱸ ᱡᱟᱛᱨᱟ ᱦᱚᱸ ᱦᱩᱭᱩᱜ ᱛᱟᱦᱮᱸᱫ᱾ 1998-99 ᱫᱚ ᱟᱹᱰᱤ ᱫᱚᱢᱮ ᱡᱟᱛᱨᱟ ᱦᱩᱭᱩᱜᱼᱟ᱾ ᱪᱮᱫ ᱦᱚᱸᱠᱚ ᱨᱟᱹᱥᱠᱟᱹᱭᱮᱱᱟ᱾ ᱤᱧ ᱚᱱᱟᱧ ᱩᱭᱦᱟᱹᱨ ᱵᱟᱲᱟᱭᱟ, ᱟᱵᱚ ᱥᱚᱢᱟᱡᱽ ᱨᱮ ᱚᱱᱟ ᱠᱚᱫᱚ ᱚᱠᱚᱭ ᱟᱹᱜᱩ ᱠᱮᱜᱼᱟ? ᱵᱚᱨᱚᱝ ᱩᱱ ᱡᱚᱦᱚᱜ ᱠᱷᱚᱱ ᱜᱮ ᱥᱚᱝᱵᱤᱫᱷᱟᱱ, ᱵᱷᱤᱞᱮᱡᱽ ᱯᱷᱚᱱᱰ, ᱟᱹᱛᱩ ᱟᱠᱷᱲᱟ ᱪᱮᱫ ᱞᱮᱠᱟ ᱵᱚᱱ ᱚᱞᱚᱜᱼᱟ, ᱡᱟᱦᱟᱸ ᱛᱤᱱᱟᱹᱜ ᱵᱟᱹᱫᱽ ᱵᱟᱹᱭᱦᱟᱹᱲ ᱢᱮᱱᱟᱜᱼᱟ, ᱚᱱᱟ ᱡᱚ ᱵᱟᱝ ᱯᱟᱴᱟ ᱟᱠᱟᱱᱟ, ᱚᱱᱟ ᱠᱚᱵᱚᱱ ᱯᱟᱴᱟ ᱦᱚᱪᱚᱭᱟ, ᱡᱟᱦᱟᱸ ᱛᱤᱱᱟᱹᱜ ᱨᱚᱰᱚᱜ ᱥᱚᱰᱚᱜ ᱢᱮᱱᱟᱜᱼᱟ, ᱚᱱᱟ ᱠᱚᱵᱚᱱ ᱵᱮᱱᱟᱣᱟ᱾ ᱚᱱᱟ ᱠᱚᱜᱮ ᱦᱩᱱᱟᱹᱝ ᱵᱚᱱ ᱪᱟᱨᱪᱟ ᱞᱮᱱᱠᱷᱟᱱ ᱱᱤᱛᱚᱝ ᱫᱚ ᱟᱵᱚ ᱠᱚᱢ ᱥᱮ ᱠᱚᱢ ᱦᱩᱲᱩ ᱠᱚᱫᱚ, ᱦᱩᱲᱩ ᱟᱹᱠᱷᱨᱤᱧ ᱠᱟᱛᱮ ᱵᱟᱠᱷᱟᱱ ᱦᱩᱲᱩ ᱠᱚ ᱪᱟᱥ ᱠᱟᱛᱮ ᱛᱚ ᱠᱚᱢ ᱥᱮ ᱠᱚᱢ ᱵᱮᱥ ᱫᱷᱟᱨᱟ ᱵᱚᱱ ᱥᱮᱱ ᱠᱚᱜᱼᱟ᱾ ᱢᱚᱬᱮ ᱦᱚᱲ ᱟᱨ ᱢᱟᱹᱡᱷᱤ ᱵᱟᱵᱟ, ᱢᱟᱹᱡᱷᱤ ᱟᱭᱳ ᱠᱚ ᱥᱟᱱᱟᱢ ᱠᱚ ᱥᱟᱶᱛᱮ, ᱯᱳᱭᱞᱳ ᱛᱮ ᱡᱟᱦᱟᱸ ᱛᱤᱱᱟᱹᱜ ᱤᱧᱟᱹᱜ ᱩᱢᱮᱨ ᱠᱷᱚᱱ ᱢᱟᱨᱟᱝ ᱠᱚᱫᱚ ᱡᱟᱸᱜᱟ ᱡᱟᱯᱟᱜ ᱠᱩᱴᱵᱩᱨ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ᱾ ᱤᱧᱟᱹᱜ ᱧᱩᱛᱩᱢ ᱫᱚ ᱱᱤᱢᱩ ᱴᱩᱰᱩ, ᱠᱩᱥᱯᱚᱫᱟ ᱢᱟᱹᱡᱷᱤ ᱦᱚᱯᱚᱱ᱾ ᱟᱨ ᱚᱱᱠᱟ ᱜᱮ ᱱᱟᱦᱟᱜ ᱰᱟᱹᱦᱤ ᱦᱮᱥᱟᱜ ᱵᱮᱰᱟ ᱢᱟᱹᱡᱷᱤ ᱵᱟᱵᱟ ᱟᱨ ᱠᱤᱧᱡᱷᱤ ᱫᱤᱥᱚᱢ ᱫᱮᱥ ᱯᱟᱨᱟᱱᱤᱠ᱾ ᱛᱮᱦᱮᱧᱟᱜ ᱥᱮᱥᱚᱱ ᱡᱚ ᱪᱟᱞᱟᱣᱮᱱᱟ ᱵᱟᱨᱭᱟ ᱯᱮᱭᱟ, ᱡᱚ ᱯᱳᱭᱞᱳ ᱫᱷᱟᱯ ᱨᱮ ᱟᱹᱰᱤᱜᱟᱱ ᱜᱚᱢᱠᱮ ᱠᱚᱠᱚ ᱟᱵᱚ ᱠᱚ ᱞᱟᱹᱭᱟᱫ ᱵᱚᱱᱟ, ᱠᱤᱪᱷᱩ ᱟᱵᱚᱨᱮᱱ ᱦᱚᱯᱚᱱ ᱠᱚ ᱵᱟᱠᱷᱟᱱ ᱵᱚᱭᱦᱟ ᱠᱚ, ᱵᱟᱠᱷᱟᱱ ᱵᱟᱹᱵᱩ ᱠᱚ᱾ ᱟᱨ ᱱᱚᱣᱟ ᱱᱤᱛᱚᱝ ᱡᱚ ᱟᱵᱚ ᱯᱳᱭᱞᱳ ᱢᱟ ᱱᱟᱦᱟᱜ ᱟᱵᱚ ᱪᱮᱫ ᱵᱚᱱ ᱢᱮᱱᱟ, ᱡᱚᱱᱚᱜᱚᱬᱚᱱᱟ, ᱦᱚᱲ ᱞᱮᱠᱷᱟ᱾ ᱱᱤᱛᱚᱝ ᱫᱚ ᱱᱟᱦᱟᱜ ᱚᱲᱟᱜ ᱜᱮᱠᱚ ᱞᱮᱠᱷᱟᱭᱟ, ᱚᱱᱟ ᱵᱷᱤᱛᱨᱤ ᱨᱮᱦᱚᱸ ᱫᱷᱚᱨᱚᱢ ᱦᱚᱸ ᱱᱟᱦᱟᱜ ᱢᱮᱱᱟᱜ ᱜᱮᱭᱟ᱾ ᱮᱱᱠᱷᱟᱱ ᱚᱸᱰᱮ ᱦᱚᱸ ᱯᱮᱨᱮᱡ ᱦᱩᱭ ᱟᱵᱚᱱ ᱜᱮᱭᱟ᱾ ᱟᱫᱚ ᱚᱱᱟ ᱪᱤᱨᱜᱟᱹᱞ ᱫᱩᱲᱩᱵ ᱠᱟᱱᱟ, ᱡᱟᱦᱟᱸ ᱛᱤᱱᱟᱹᱜ ᱠᱟᱛᱷᱟ ᱠᱚ ᱟᱯᱮ ᱴᱷᱮᱱ ᱠᱷᱚᱱ ᱦᱚᱸᱞᱮ ᱪᱮᱫᱚᱜᱼᱟ, ᱟᱨ ᱪᱮᱫ ᱟᱠᱟᱫ ᱠᱷᱟᱱᱞᱮ ᱠᱤᱪᱷᱩ ᱜᱟᱱ ᱠᱟᱛᱷᱟ ᱟᱯᱮ ᱴᱷᱮᱱ ᱦᱚᱸᱞᱮ ᱞᱟᱹᱭᱟ᱾ ᱟᱞᱚᱯᱮ ᱢᱮᱱᱟ ᱠᱷᱟᱹᱞᱤ ᱵᱟᱠᱷᱟᱱ ᱟᱞᱮ ᱜᱚᱢᱠᱮ ᱠᱚᱜᱮ ᱞᱮ ᱨᱚᱲᱟ ᱟᱨ ᱟᱞᱮ ᱫᱚ ᱱᱟᱦᱟᱜ ᱵᱟᱠᱚ ᱨᱚᱲ ᱦᱚᱪᱚ ᱞᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱛᱚ ᱛᱮᱦᱮᱧ ᱟᱵᱚ ᱡᱮᱦᱮᱛᱩ ᱟᱹᱫᱤᱵᱟᱹᱥᱤ ᱠᱟᱱᱟ ᱵᱚᱱ, ᱚᱱᱟ ᱵᱷᱤᱛᱨᱤ ᱠᱷᱚᱱ ᱟᱹᱫᱤᱵᱟᱹᱥᱤ ᱠᱷᱚᱱ ᱥᱟᱱᱛᱟᱲ ᱠᱟᱱᱟ ᱵᱚᱱ᱾ ᱛᱚ ᱮᱱᱟᱝ ᱢᱤᱫᱴᱟᱝ ᱟᱞᱮ ᱦᱟᱸᱰᱮ ᱴᱤᱠᱨᱟᱹ ᱞᱮ ᱪᱟᱞᱟᱣ ᱞᱮᱱᱟ, ᱱᱚᱰᱮ ᱫᱚ ᱯᱟᱞᱮ ᱚᱱᱠᱟ ᱡᱚᱛᱚ ᱡᱟᱹᱛᱤ ᱫᱚ ᱢᱮᱱᱟᱜ ᱠᱚᱣᱟ ᱪᱮ ᱵᱟᱝᱟ? ᱵᱟᱹᱱᱩᱜ ᱠᱚᱣᱟ? ᱥᱟᱸᱜᱮ ᱫᱷᱟᱨᱟ ᱡᱟᱹᱛᱤ ᱢᱮᱱᱟᱜ ᱠᱚᱣᱟ? ᱵᱟᱹᱱᱩᱜ ᱠᱚᱣᱟ? ᱥᱟᱱᱛᱟᱲ ᱵᱟᱫ ᱠᱟᱛᱮ ᱮᱴᱟᱜ ᱠᱚ ᱢᱮᱱᱟᱜ ᱠᱚᱣᱟ? ᱟᱨ ᱮᱱᱟᱝ ᱡᱟᱦᱟᱸ ᱞᱮ ᱪᱟᱞᱟᱣ ᱞᱮᱱᱟ ᱴᱤᱠᱨᱟᱹ ᱟᱹᱛᱩ, ᱚᱸᱰᱮ ᱫᱚ ᱞᱟᱲᱠᱟ ᱠᱚᱦᱚᱸ ᱢᱮᱱᱟᱜ ᱠᱚᱣᱟ᱾ ᱟᱵᱚ ᱢᱟᱹᱡᱷᱤ ᱥᱤᱥᱴᱮᱢ ᱠᱟᱱᱟ, ᱮᱱᱟᱝ ᱨᱮᱠᱚ ᱞᱟᱹᱭ ᱠᱮᱜᱼᱟ ᱡᱮᱦᱮᱛᱩ ᱢᱟᱹᱡᱷᱤ ᱯᱟᱨᱜᱟᱱᱟ ᱵᱮᱵᱚᱥᱛᱷᱟ ᱡᱩᱜᱽ ᱡᱟᱯᱟᱜ ᱠᱷᱚᱱ ᱛᱟᱦᱮᱸ ᱟᱠᱟᱱ ᱜᱮᱭᱟ, ᱟᱹᱰᱤ ᱥᱮᱫᱟᱭ ᱠᱷᱚᱱ᱾ ᱟᱨ ᱱᱚᱜᱼᱱᱟ ᱫᱚ ᱫᱤᱥᱚᱢ ᱯᱷᱩᱨᱜᱟᱹᱞ ᱢᱟᱲᱟᱝ ᱨᱮᱦᱚᱸ ᱛᱟᱦᱮᱸ ᱠᱟᱱ ᱜᱮᱭᱟ, ᱩᱱ ᱡᱚᱦᱚᱜ ᱦᱚᱸ ᱛᱟᱦᱮᱸ ᱠᱟᱱ ᱜᱮᱭᱟ᱾ ᱫᱤᱥᱚᱢ ᱯᱷᱩᱨᱜᱟᱹᱞ ᱠᱟᱛᱮ 80 ᱵᱚᱨᱥᱚ ᱦᱩᱭᱮᱱᱟ, ᱮᱱᱛᱮ ᱨᱮᱦᱚᱸ ᱱᱚᱣᱟ ᱫᱚ ᱪᱟᱹᱞᱩ ᱟᱠᱟᱱ ᱜᱮᱭᱟ᱾ ᱟᱨ ᱢᱟᱲᱟᱝ ᱡᱟᱦᱟᱸ ᱞᱮᱠᱟ ᱠᱮᱴᱮᱡ ᱛᱟᱦᱮᱸ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ, ᱟᱭᱳᱼᱵᱟᱵᱟ ᱢᱟᱱᱟᱣ ᱵᱟᱛᱟᱣ, ᱟᱹᱛᱩ ᱨᱮᱱᱟᱜ ᱥᱤᱥᱴᱮᱢ ᱡᱟᱦᱟᱸ ᱞᱮᱠᱟ ᱟᱹᱨᱤᱪᱟᱹᱞᱤ ᱠᱚ ᱛᱟᱦᱮᱸ ᱠᱟᱱᱟ, ᱚᱱᱟ ᱫᱚ ᱟᱹᱰᱤ ᱠᱮᱴᱮᱡ ᱜᱮ ᱛᱟᱦᱮᱸ ᱠᱟᱱᱟ᱾ ᱱᱤᱛᱚᱝ ᱯᱷᱩᱨᱜᱟᱹᱞ ᱫᱤᱥᱚᱢ ᱨᱮᱜᱮ ᱠᱟᱹᱴᱤᱡ ᱱᱚᱣᱟ ᱨᱮᱱᱟᱜ ᱡᱷᱟᱯᱥᱟ ᱟᱠᱟᱱᱟ, ᱚᱱᱟ ᱫᱚ ᱢᱟᱹᱞᱪᱷᱟᱹᱜ ᱪᱟᱵᱟᱜ ᱠᱟᱱᱟ᱾ ᱪᱮᱫᱟᱜ ᱥᱮ ᱱᱤᱛᱚᱝ ᱵᱚᱱ ᱧᱮᱞᱟ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱫᱚ ᱥᱚᱨᱠᱟᱨ ᱠᱟᱱᱟ, ᱢᱟᱱᱮ ᱢᱤᱱᱤ ᱟᱥᱮᱢᱵᱞᱤ ᱠᱟᱱᱟ ᱱᱚᱣᱟ ᱫᱚ᱾ ᱟᱨ ᱱᱚᱣᱟ ᱢᱤᱱᱤ ᱟᱥᱮᱢᱵᱞᱤ ᱨᱮᱱᱟᱜ ᱯᱟᱣᱟᱨ ᱫᱚ ᱟᱹᱰᱤ ᱜᱮ ᱠᱮᱴᱮᱡᱼᱟ᱾ ᱟᱨ ᱱᱚᱣᱟ ᱠᱚ ᱠᱟᱛᱷᱟ ᱫᱚ ᱥᱚᱝᱵᱤᱫᱷᱟᱱ ᱨᱮ ᱚᱞ ᱛᱚᱞ ᱟᱠᱟᱱᱟ᱾ ᱥᱚᱝᱵᱤᱫᱷᱟᱱ ᱵᱮᱱᱟᱣ ᱮᱱᱟ 1950 ᱨᱮ, 1943 ᱠᱷᱚᱱ ᱚᱱᱟ ᱠᱚ ᱵᱮᱱᱟᱣ ᱠᱚ ᱪᱷᱩᱴᱟᱹᱣ ᱟᱠᱟᱱᱟ᱾ ᱠᱤᱱᱛᱩ ᱚᱱᱟ ᱞᱟᱦᱟ ᱠᱷᱚᱱ ᱜᱮ ᱟᱵᱚᱣᱟᱜ ᱵᱮᱵᱚᱥᱛᱷᱟ ᱡᱚᱠᱷᱚᱱ ᱛᱟᱦᱮᱸ ᱠᱟᱱ ᱜᱮᱭᱟ, ᱟᱫᱚ ᱩᱱ ᱡᱚᱦᱚᱜ ᱜᱮᱠᱚ ᱠᱷᱚᱫᱟ ᱛᱟᱨᱟ ᱠᱟᱱᱟ᱾ ᱟᱨ ᱩᱱ ᱡᱚᱦᱚᱜ ᱚᱱᱟ ᱵᱨᱤᱴᱤᱥ ᱠᱟᱞ ᱨᱮᱫᱚ ᱱᱚᱣᱟ ᱫᱚ ᱥᱮᱞᱯᱷ ᱜᱚᱵᱷᱚᱨᱱᱢᱮᱱᱴ ᱟᱹᱰᱤ ᱢᱮᱱᱛᱮ ᱠᱚ ᱪᱟᱨᱪᱟᱭᱟ, ᱱᱤᱡᱮᱛᱮ ᱱᱤᱡᱮ ᱟᱹᱛᱩ ᱞᱮ ᱪᱟᱞᱟᱣᱟ, ᱚᱱᱟ ᱵᱮᱵᱚᱥᱛᱷᱟ ᱛᱟᱦᱮᱸ ᱠᱟᱱᱟ᱾ ᱟᱨ ᱪᱟᱞᱟᱣ ᱠᱚ ᱱᱩᱠᱩ ᱟᱹᱫᱤᱵᱟᱹᱥᱤ ᱠᱚᱫᱚ ᱵᱷᱟᱨᱚᱛ ᱨᱤᱱ, ᱱᱚᱣᱟ ᱫᱚ ᱢᱩᱞ ᱢᱟᱹᱞᱤᱠ ᱠᱟᱱᱟ ᱠᱚ᱾ ᱚᱱᱟ ᱥᱩᱯᱨᱤᱢ ᱠᱳᱨᱴ ᱦᱚᱸᱭ ᱢᱮᱱᱮᱫ ᱜᱮᱭᱟ, ᱟᱵᱚ ᱫᱚ ᱵᱷᱟᱨᱚᱛ ᱨᱤᱱ ᱢᱩᱲ ᱢᱟᱹᱞᱤᱠ ᱠᱟᱱᱟ ᱵᱚᱱ᱾ ᱟᱨ ᱟᱹᱫᱤᱵᱟᱹᱥᱤ ᱫᱚ ᱚᱱᱠᱟᱱ ᱣᱟᱨᱰ ᱠᱟᱱᱟ, ᱟᱹᱫᱤᱵᱟᱹᱥᱤ ᱢᱮᱱ ᱠᱟᱛᱮ ᱜᱮ ᱡᱚᱛᱚ ᱦᱚᱲ ᱠᱚ ᱪᱷᱩᱴᱟᱹᱜᱼᱟ᱾ ᱚᱠᱚᱭ ᱱᱤᱛᱚᱝ ᱨᱟᱡᱽᱡᱚ ᱥᱚᱨᱠᱟᱨ, ᱠᱮᱱᱫᱨᱚ ᱥᱚᱨᱠᱟᱨ, ᱥᱚᱨᱠᱟᱨ ᱫᱚ ᱯᱮᱭᱟᱜ ᱟᱠᱚ᱾ ᱢᱤᱫᱴᱟᱝ ᱪᱮᱛᱟᱱ ᱨᱮ ᱢᱮᱱᱟᱭᱟ, ᱟᱨ ᱫᱤᱞᱞᱤ ᱨᱮ ᱫᱩᱲᱩᱵ ᱟᱠᱟᱱᱟ ᱠᱮᱱᱫᱨᱚ ᱥᱚᱨᱠᱟᱨ, ᱵᱷᱩᱵᱽᱱᱮᱥᱚᱨ ᱨᱮᱫᱚ ᱨᱟᱡᱽᱡᱚ ᱥᱚᱨᱠᱟᱨ᱾ ᱟᱨ ᱱᱚᱜᱼᱚ ᱱᱚᱰᱮ ᱟᱵᱚ ᱵᱚᱱ ᱫᱩᱲᱩᱵ ᱢᱟᱹᱡᱷᱤ ᱟᱠᱷᱲᱟ ᱨᱮ ᱡᱟᱦᱟᱸ ᱵᱚᱱ ᱢᱟᱹᱡᱷᱤ ᱢᱮᱞᱟ ᱨᱮ, ᱡᱟᱦᱟᱸ ᱢᱟᱹᱡᱷᱤ ᱵᱟᱹᱠᱷᱩᱞ ᱨᱮ, ᱵᱟᱠᱷᱟᱱ ᱡᱟᱦᱟᱸ ᱜᱮ, ᱱᱚᱣᱟ ᱫᱚ ᱢᱟᱹᱡᱷᱤ ᱵᱟᱹᱠᱷᱩᱞ ᱜᱮᱵᱚᱱ ᱢᱮᱱᱟ᱾ ᱮᱱᱠᱷᱟᱱ ᱱᱚᱣᱟ ᱟᱠᱷᱲᱟ ᱫᱚ, ᱱᱚᱣᱟ ᱫᱚ ᱦᱩᱭᱩᱜ ᱠᱟᱱᱟ ᱜᱨᱟᱢ ᱥᱚᱵᱷᱟ, ᱥᱚᱛᱚᱱᱛᱨᱚ ᱚᱞ ᱢᱮᱱᱟᱜᱼᱟ ᱱᱚᱣᱟ ᱞᱟᱹᱜᱤᱫ᱾ ᱟᱨ ᱱᱚᱣᱟ ᱫᱚ ᱱᱚᱜᱼᱚᱭ ᱜᱨᱟᱢ, ᱚᱱᱟ ᱡᱚ ᱳᱰᱤᱥᱟ ᱵᱤᱫᱷᱟᱱ ᱥᱚᱵᱷᱟ ᱟᱨ ᱦᱟᱱᱮ ᱫᱤᱞᱞᱤ ᱨᱮ ᱢᱮᱱᱟᱭ ᱞᱳᱠ ᱥᱚᱵᱷᱟ, ᱚᱱᱟ ᱨᱟᱡᱽᱡᱚ ᱥᱚᱵᱷᱟ ᱠᱷᱚᱱ ᱦᱚᱸ ᱢᱟᱨᱟᱝ ᱜᱮᱭᱟ᱾ ᱚᱱᱟ ᱫᱚ ᱯᱮᱥᱟ ᱠᱟᱹᱱᱩᱱ ᱨᱮᱦᱚᱸ ᱯᱩᱨᱟᱹ ᱪᱤᱠ ᱪᱤᱠ 1996 ᱨᱮ ᱯᱩᱨᱟᱹ ᱚᱞ ᱟᱠᱟᱱᱟ ᱱᱚᱣᱟ ᱯᱟᱣᱟᱨ ᱫᱚ᱾ ᱠᱤᱱᱛᱩ ᱚᱱᱟ ᱡᱚ ᱡᱤᱱᱤᱥ ᱠᱚᱫᱚ ᱟᱵᱚ ᱴᱷᱮᱱ ᱫᱚ ᱵᱟᱭ ᱥᱮᱴᱮᱨ ᱞᱮᱱᱟ᱾ ᱟᱨᱦᱚᱸ ᱱᱚᱰᱮ ᱱᱚᱝᱠᱟᱜ ᱠᱟᱱᱟ ᱡᱮ ᱟᱵᱚ ᱱᱚᱜᱼᱚ ᱱᱟ ᱠᱮᱣᱡᱷᱚᱨ, ᱟᱯᱮ ᱱᱚᱣᱟ ᱜᱷᱚᱴᱚᱝᱜᱟ ᱵᱞᱚᱠ, ᱱᱚᱣᱟ ᱫᱚ ᱯᱚᱧᱪᱚᱢ ᱚᱱᱩᱥᱩᱪᱤ ᱚᱧᱪᱚᱞ ᱠᱟᱱᱟ, ᱯᱷᱤᱯᱛᱷ ᱥᱤᱰᱩᱞ ᱠᱚ ᱢᱮᱛᱟᱜᱼᱟ ᱤᱝᱞᱤᱥ ᱛᱮᱫᱚ᱾ ᱟᱨ ᱱᱚᱰᱮ ᱫᱚ ᱢᱟᱹᱡᱷᱤ ᱵᱟᱵᱟ ᱠᱚᱣᱟᱜ ᱫᱚ ᱫᱟᱲᱮ ᱫᱚ ᱯᱩᱨᱟᱹ ᱵᱷᱚᱨᱯᱩᱨ ᱜᱮᱭᱟ, ᱟᱱᱮᱡ ᱫᱷᱟᱱᱮᱡ ᱜᱮᱭᱟ, ᱫᱷᱚᱱ ᱠᱚᱦᱚᱸ ᱟᱱᱮᱡ ᱫᱷᱟᱱᱮᱡ ᱜᱮᱭᱟ᱾ ᱠᱤᱱᱛᱩ ᱫᱩᱠ ᱵᱩᱡᱷᱟᱹᱜᱼᱟ, ᱚᱱᱟ ᱫᱷᱚᱱ ᱠᱚᱫᱚ ᱟᱵᱚ ᱴᱷᱮᱱ ᱫᱚ ᱢᱤᱫᱴᱟᱝ ᱜᱟᱱ ᱦᱚᱸ ᱵᱟᱭ ᱥᱮᱴᱮᱨᱚᱜ ᱠᱟᱱᱟ, ᱥᱮᱴᱮᱨᱚᱜ ᱠᱟᱱᱟ᱾ ᱟᱨ ᱱᱚᱣᱟ ᱟᱹᱫᱤᱵᱟᱹᱥᱤ ᱵᱤᱠᱟᱥ ᱧᱩᱛᱩᱢ ᱠᱟᱛᱮ ᱜᱮ ᱫᱚᱢᱮ ᱨᱟᱡᱽᱱᱤᱛᱤ ᱦᱩᱭᱩᱜᱼᱟ᱾ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱛᱟᱯᱟᱢ ᱟᱹᱠᱤᱱ᱾ ᱦᱟᱹᱱᱤ ᱛᱟᱦᱮᱱ ᱡᱚᱦᱚᱜ ᱫᱚ ᱱᱩᱭᱮ ᱢᱮᱱᱟ, ᱱᱩᱭ ᱛᱟᱦᱮᱱ ᱡᱚᱦᱚᱜ ᱫᱚ ᱦᱟᱹᱱᱤ ᱫᱩᱥᱟᱹᱣᱮᱭᱟ᱾ ᱟᱨ ᱛᱮᱦᱮᱧ ᱫᱟᱞ ᱵᱚᱱᱟ ᱠᱚ ᱟᱠᱚ, ᱢᱟᱲᱟᱝ ᱵᱤᱯᱚᱠᱠᱷᱮ ᱨᱮ ᱡᱟᱦᱟᱸᱭ ᱛᱟᱦᱮᱱᱟ, ᱩᱱᱤ ᱛᱮᱦᱮᱧ ᱜᱟᱹᱫᱤ ᱛᱮ ᱦᱮᱡ ᱮᱱᱟ᱾ ᱩᱱ ᱡᱚᱦᱚᱜ ᱫᱚ ᱢᱮᱱᱟ ᱟᱹᱫᱤᱵᱟᱹᱥᱤ ᱨᱟᱥᱴᱨᱚ ᱠᱮᱫᱮᱭᱟ, ᱟᱹᱫᱤ ᱢᱩᱠᱷᱭᱚᱢᱚᱱᱛᱨᱤ ᱠᱮᱫᱮᱭᱟ᱾ ᱟᱨᱦᱚᱸ ᱚᱱᱠᱟ ᱜᱮ ᱧᱮᱞ ᱢᱮ, ᱵᱷᱚᱸᱡᱽ ᱨᱮᱠᱚ ᱟᱵᱚᱨᱮᱱ ᱠᱩᱲᱤ ᱪᱮᱛᱟᱱ ᱨᱮ ᱱᱟᱪᱟᱨ ᱦᱩᱭᱮᱱᱟ, ᱠᱤᱧᱡᱷᱤᱨ ᱨᱮ ᱚᱱᱠᱟ ᱜᱮ ᱡᱟᱦᱮᱨ ᱜᱟᱲ ᱠᱚ ᱵᱚᱸᱜᱟ ᱵᱩᱨᱩ ᱠᱚ ᱴᱟᱰᱮ ᱠᱮᱫ ᱠᱚᱣᱟ᱾ ᱥᱩᱱᱫᱚᱨᱜᱚᱲ ᱨᱮ ᱛᱟᱵᱚᱱ ᱦᱟᱸᱰᱮ ᱪᱮᱫ ᱪᱤᱠᱟᱹᱭᱮᱱᱟ? ᱚᱸᱰᱮ ᱦᱚᱸ ᱟᱹᱫᱤᱵᱟᱹᱥᱤᱭᱟᱜ ᱡᱟᱭᱜᱟ ᱨᱮᱡᱚᱜ ᱠᱟᱱᱟ᱾ ᱥᱤᱡᱤᱢᱟᱹᱲᱤ ᱨᱮᱦᱚᱸ ᱚᱱᱟ ᱡᱚ ᱠᱚᱱᱫᱷᱚᱢᱟᱲ ᱨᱟᱭᱜᱚᱲᱟ ᱥᱮᱫ ᱨᱮ, ᱚᱱᱛᱮ ᱨᱮᱦᱚᱸ ᱵᱩᱨᱩ ᱠᱚᱠᱚ ᱨᱮᱡᱚᱜ ᱠᱟᱱᱟ᱾ ᱡᱚᱠᱷᱚᱱ ᱱᱟᱹᱠᱩ ᱜᱮ ᱟᱹᱫᱤᱵᱟᱹᱥᱤ ᱠᱚ ᱫᱟᱞ ᱵᱚᱱᱟ, ᱟᱨᱦᱚᱸ ᱟᱹᱫᱤᱵᱟᱹᱥᱤ ᱢᱩᱪᱟᱹᱫ ᱞᱟᱹᱜᱤᱫ ᱜᱮ ᱩᱱᱠᱩ ᱱᱟᱦᱟᱜ ᱟᱣᱟᱡᱽ ᱵᱤᱯᱚᱠᱠᱷᱚ ᱨᱮᱠᱚ ᱛᱟᱦᱮᱱᱟ, ᱟᱹᱫᱤᱵᱟᱹᱥᱤᱭᱟᱜ ᱠᱟᱛᱷᱟ ᱟᱞᱮ ᱞᱮ ᱨᱟᱠᱟᱵᱮᱜᱼᱟ᱾ ᱟᱠᱚ ᱫᱚ ᱠᱷᱟᱹᱞᱤ ᱱᱟᱥᱮᱱᱟᱜ ᱜᱮᱠᱚ ᱵᱚᱫᱚᱞᱚᱜ ᱠᱟᱱᱟ ᱠᱚ᱾ ᱱᱩᱠᱩ ᱠᱚᱣᱟᱜ ᱠᱨᱚᱱᱳᱞᱚᱡᱤ ᱵᱩᱡᱷᱟᱹᱣ ᱫᱚᱨᱠᱟᱨ ᱟᱹᱛᱩ ᱟᱠᱷᱲᱟ ᱨᱮ᱾ ᱱᱩᱭ ᱞᱟᱹᱴᱩ ᱪᱟᱹᱴᱩ ᱦᱩᱭᱩᱜ ᱠᱟᱱᱟ ᱢᱟᱹᱡᱷᱤ ᱟᱠᱷᱲᱟ, ᱜᱨᱟᱢ ᱥᱚᱵᱷᱟ, ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱪᱤ ᱜᱨᱟᱢ ᱥᱚᱵᱷᱟ᱾ ᱱᱚᱣᱟ ᱫᱚ ᱡᱟᱡᱽᱢᱮᱱᱴ ᱠᱚ ᱢᱮᱱᱟᱜᱼᱟ᱾ ᱟᱫᱚ ᱜᱨᱟᱢ ᱥᱚᱵᱷᱟ ᱵᱚᱱ ᱢᱟᱹᱞᱪᱟᱹᱜ ᱠᱟᱱᱟ ᱪᱮᱫ ᱪᱤᱠᱟᱹᱱᱟ? ᱟᱹᱛᱩ ᱞᱟᱦᱟᱜ ᱞᱟᱹᱜᱤᱫ, ᱟᱹᱛᱩ ᱟᱠᱷᱲᱟ ᱠᱮᱴᱮᱡ ᱞᱟᱹᱜᱤᱫ ᱫᱚ ᱱᱚᱝᱠᱟ ᱵᱟᱵᱚᱱ ᱫᱩᱲᱩᱵᱼᱟ᱾ ᱱᱚᱣᱟ ᱠᱷᱚᱱ ᱢᱟᱲᱟᱝ ᱨᱮ ᱛᱤᱱᱟᱹᱜ ᱫᱷᱟᱣ ᱯᱮ ᱫᱩᱲᱩᱵ ᱟᱠᱟᱱᱟ ᱱᱚᱰᱮ ᱢᱟᱹᱡᱷᱤ ᱵᱟᱵᱟ? ᱵᱟᱝ ᱦᱩᱭ ᱟᱠᱟᱱᱟ᱾ ᱢᱟᱱᱮ ᱫᱤᱥᱚᱢ ᱥᱣᱟᱫᱷᱤᱱ ᱠᱟᱛᱮ ᱠᱚᱲᱟ ᱠᱩᱲᱤ ᱤᱫᱤ ᱠᱟᱛᱮ ᱱᱟᱦᱟᱜ ᱫᱷᱚᱨᱚᱢ ᱟᱨ ᱤᱭᱟᱹ ᱞᱟᱹᱜᱤᱫ ᱯᱟᱞᱮ ᱱᱚᱣᱟ ᱯᱩᱭᱞᱩ ᱫᱩᱲᱩᱵ᱾ ᱱᱚᱣᱟ ᱪᱮ ᱯᱩᱭᱞᱩ ᱫᱩᱲᱩᱵ ᱛᱮ ᱦᱩᱭᱩᱜᱼᱟ? ᱵᱟᱝ ᱦᱩᱭᱩᱜᱼᱟ᱾ ᱮᱱᱠᱷᱟᱱ ᱱᱚᱰᱮ ᱫᱚ ᱪᱮᱫ ᱪᱮᱫ, ᱟᱨ ᱚᱱᱟ ᱠᱷᱚᱱ ᱵᱟᱫ ᱠᱟᱛᱮ ᱮᱴᱟᱜᱟᱜ ᱠᱟᱛᱷᱟ ᱠᱚᱫᱚ ᱪᱟᱨᱪᱟᱜ ᱜᱮᱭᱟ᱾ ᱢᱟᱱᱮ ᱵᱚᱸᱜᱟ ᱵᱩᱨᱩ ᱢᱟ ᱪᱟᱸᱫᱚ ᱯᱤᱪᱷᱤ ᱚᱱᱟ ᱵᱚᱱ ᱠᱟᱹᱢᱤ ᱠᱮᱜᱼᱟ, ᱚᱱᱟ ᱢᱟ ᱱᱟᱯᱟᱭ ᱜᱮᱭᱟ᱾ ᱵᱟᱫ ᱵᱟᱹᱠᱤ ᱚᱞᱚᱜ ᱯᱟᱲᱦᱟᱣ, ᱚᱱᱟ ᱠᱟᱛᱷᱟ ᱦᱚᱸ ᱫᱚᱢᱮ ᱫᱚ ᱵᱟᱭ ᱪᱟᱨᱪᱟᱜᱼᱟ, ᱟᱹᱰᱤ ᱰᱷᱮᱨ ᱫᱚ ᱵᱟᱭ ᱪᱟᱨᱪᱟᱜᱼᱟ᱾ ᱜᱤᱫᱽᱨᱟᱹ ᱠᱚᱠᱚ ᱚᱞᱚᱜᱼᱟ, ᱪᱟᱹᱠᱨᱤᱭᱟᱠᱚ, ᱱᱚᱠᱨᱤᱭᱟᱠᱚ, ᱟᱨ ᱡᱟᱦᱟᱸ ᱜᱮᱠᱚ ᱪᱟᱹᱠᱨᱤ ᱠᱮᱜᱼᱟ ᱛᱟᱵᱚᱱ, ᱩᱱᱠᱩ ᱠᱚᱦᱚᱸ ᱟᱹᱛᱩ ᱟᱠᱷᱲᱟ ᱨᱮ ᱢᱤᱫ ᱫᱷᱟᱣ ᱜᱟᱱ ᱡᱟᱦᱟᱸ ᱛᱤᱱᱟᱹᱜ ᱵᱟᱫ ᱵᱟᱹᱠᱤ ᱢᱮᱱᱟᱜ ᱠᱚ, ᱩᱱᱠᱩ ᱠᱚᱞᱮ ᱜᱚᱲᱚ ᱟᱠᱚᱣᱟ, ᱚᱱᱠᱟᱱ ᱠᱟᱛᱷᱟ ᱦᱚᱸ ᱰᱷᱮᱨ ᱫᱚ ᱵᱟᱭ ᱫᱩᱲᱩᱵ ᱦᱩᱭᱩᱜ ᱛᱮ᱾ ᱱᱚᱜᱼᱚ ᱱᱟ ᱠᱚ ᱫᱩᱲᱩᱵ ᱞᱟᱹᱠᱛᱤ ᱠᱟᱱᱟ᱾ ᱛᱮᱦᱮᱧ ᱪᱤᱨᱜᱟᱹᱞ ᱟᱠᱷᱲᱟ ᱫᱚ ᱚᱱᱟ ᱜᱮᱭ ᱢᱮᱱᱮᱜᱼᱟ, ᱢᱟᱹᱡᱷᱤ ᱠᱚᱵᱚᱱ ᱡᱩᱢᱤᱫᱚᱜᱼᱟ, ᱱᱚᱜᱼᱚ ᱱᱟ ᱠᱚ ᱠᱟᱛᱷᱟ ᱵᱚᱱ ᱪᱟᱨᱪᱟᱭᱟ ᱟᱨ ᱜᱚᱲᱚ ᱜᱚᱯᱚᱲᱚ ᱵᱚᱱ ᱛᱟᱦᱮᱱᱟ᱾ ᱛᱚ ᱱᱚᱜᱼᱚ ᱱᱟ ᱠᱟᱛᱷᱟ ᱠᱚ ᱪᱟᱨᱪᱟ, ᱱᱚᱣᱟ ᱫᱚ ᱥᱮᱞᱯᱷ ᱜᱚᱵᱷᱚᱨᱱᱢᱮᱱᱴ ᱥᱤᱥᱴᱮᱢ ᱠᱟᱱᱟ᱾ ᱫᱚ ᱚᱱᱟ ᱡᱮ ᱯᱳᱭᱞᱳ ᱫᱚ ᱟᱵᱚ ᱥᱚᱝᱵᱤᱫᱷᱟᱱ, ᱫᱤᱥᱚᱢ ᱫᱩᱲᱩᱵ ᱛᱮ ᱪᱟᱞᱟᱜ ᱠᱟᱱᱟ, ᱮᱱᱟᱱ ᱨᱮ ᱜᱚᱢᱠᱮ ᱠᱚᱠᱚ ᱞᱟᱹᱭ ᱠᱮᱜᱼᱟ, ᱫᱩᱲᱩᱵ ᱛᱮ ᱪᱟᱞᱟᱜ ᱠᱟᱱᱟ, ᱚᱠᱚᱭ ᱠᱚᱠᱚ ᱪᱟᱹᱞᱩᱭᱮᱜᱼᱟ? ᱯᱤᱯᱚᱞ ᱨᱤᱯᱨᱮᱡᱮᱱᱴ, MLA, MP ᱠᱚ᱾ ᱟᱨ ᱟᱵᱚᱣᱟᱜ ᱦᱚᱸ ᱫᱩᱲᱩᱵ ᱛᱮᱜᱮ ᱟᱹᱛᱩ ᱟᱠᱷᱲᱟ ᱨᱮᱱᱟᱜ ᱡᱚᱛᱚᱣᱟᱜ ᱠᱟᱹᱢᱤ ᱪᱟᱞᱟᱜ ᱠᱟᱱᱟ᱾ ᱮᱱᱠᱷᱟᱱ ᱱᱚᱣᱟ ᱥᱚᱝᱵᱤᱫᱷᱟᱱ ᱡᱩᱫᱤ ᱫᱤᱥᱚᱢ ᱨᱮᱱᱟᱝ, ᱵᱷᱟᱨᱚᱛ ᱨᱮᱱᱟᱝ ᱟᱹᱨᱤᱪᱟᱹᱞᱤ ᱫᱚ ᱥᱚᱝᱵᱤᱫᱷᱟᱱ ᱨᱮᱱᱟᱝ ᱟᱹᱨᱤᱛᱮ ᱪᱟᱞᱟᱜ ᱠᱟᱱᱟ ᱟᱨ ᱫᱩᱲᱩᱵ ᱠᱟᱛᱮ ᱠᱚ ᱪᱟᱹᱞᱩᱭᱮᱜᱼᱟ, ᱟᱵᱚ ᱟᱹᱛᱩ ᱟᱠᱷᱲᱟ ᱨᱮᱱᱟᱝ ᱫᱚ ᱟᱹᱛᱩ ᱠᱮᱴᱮᱡᱚᱜ ᱟᱨ ᱢᱟᱹᱡᱷᱤ ᱵᱟᱵᱟ ᱠᱚ ᱢᱟᱹᱱ ᱥᱚᱱᱢᱟᱱ, ᱚᱱᱟ ᱠᱚᱦᱚᱸ ᱰᱷᱮᱨ ᱫᱚ ᱵᱟᱝ ᱦᱩᱭᱩᱜᱼᱟ᱾ ᱟᱹᱛᱩ ᱨᱮᱱᱟᱝ ᱪᱮᱫ ᱞᱮᱠᱟ ᱵᱷᱤᱞᱮᱡᱽ ᱯᱷᱚᱱᱰ, ᱥᱮᱫᱟᱭᱟᱜ ᱫᱚ ᱱᱚᱰᱮ ᱫᱚ ᱫᱟᱸᱥᱟᱭ ᱠᱚ ᱫᱚᱢᱮ ᱯᱮ ᱫᱟᱬᱟᱱ ᱛᱟᱦᱮᱸᱫ ᱜᱮ ᱥᱮᱫᱟᱭ, ᱫᱟᱬᱟᱱ ᱛᱟᱦᱮᱸᱫ ᱜᱮ ᱪᱮ ᱠᱚ? ᱜᱟᱹᱲᱤ ᱠᱚ, ᱚᱱᱟ ᱠᱚᱫᱚ ᱛᱟᱦᱮᱱ ᱠᱟᱱ ᱛᱟᱦᱮᱸᱫ᱾ ᱱᱤᱛᱚᱝᱟᱜ ᱡᱟᱢᱟᱱᱟ ᱨᱮ ᱚᱱᱟ ᱢᱮᱱᱟᱜᱼᱟ? ᱚᱠᱟ ᱥᱮᱫ ᱰᱤᱞᱮᱴ ᱮᱱᱟ? ᱦᱮᱸ? ᱮᱱᱠᱷᱟᱱ ᱱᱚᱣᱟ ᱡᱤᱱᱢᱟᱹᱫᱟᱨᱤ ᱫᱚ ᱟᱵᱚ ᱠᱟᱱ ᱜᱮᱭᱟ ᱵᱚᱱ᱾ ᱟᱵᱚᱨᱮᱱ ᱜᱤᱫᱽᱨᱟᱹ ᱠᱚ, ᱱᱤᱭᱩ ᱠᱚᱢᱟᱨᱥ ᱠᱚ, ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱱᱚᱣᱟ ᱠᱚᱫᱚ ᱵᱚ ᱪᱟᱞ ᱠᱟᱛᱮ ᱵᱚᱱ ᱵᱟᱹᱜᱤ ᱦᱚᱴᱚ ᱟᱠᱚᱣᱟ᱾ ᱱᱚᱜᱼᱚ ᱱᱟ ᱰᱷᱩᱞᱟᱹ ᱵᱟᱸᱫᱤ, ᱯᱟᱹᱦᱤᱞ ᱫᱚ ᱢᱟᱹᱡᱷᱤ ᱚᱲᱟᱜ ᱨᱮᱫᱚ ᱟᱹᱰᱤ ᱢᱟᱨᱟᱝ ᱢᱟᱨᱟᱝ ᱰᱷᱩᱞᱟᱹ ᱛᱮ ᱵᱟᱸᱫᱤ ᱛᱟᱦᱮᱸ ᱠᱟᱱᱟ᱾ ᱟᱨ ᱡᱮ ᱟᱱᱟᱴ ᱠᱚ ᱡᱚᱦᱚᱜ ᱠᱚ ᱱᱚᱣᱟ ᱵᱚᱱ ᱡᱚᱢ ᱵᱟᱧᱪᱟᱜᱼᱟ᱾ ᱱᱤᱛᱚᱝ ᱫᱚ ᱚᱱᱟ ᱵᱟᱸᱫᱤ ᱠᱚᱫᱚ ᱚᱠᱟ ᱥᱮᱫ ᱪᱚ ᱚᱴᱟᱝ ᱮᱱᱟ, ᱪᱚ ᱰᱷᱩᱞᱟᱹ ᱠᱚ ᱞᱟᱹᱫᱩᱲ ᱮᱱᱟ᱾ ᱟᱫᱚ ᱱᱤᱛᱚᱝ ᱚᱠᱛᱚ ᱥᱮᱴᱮᱨ ᱟᱠᱟᱱᱟ, ᱛᱮᱦᱮᱧ ᱡᱩᱫᱤ ᱚᱞ ᱯᱟᱲᱦᱟᱣ ᱥᱮᱬᱟ ᱠᱟᱛᱮ ᱟᱵᱚᱣᱟᱜ ᱯᱩᱭᱥᱟᱹ ᱠᱟᱹᱣᱰᱤ ᱵᱟᱵᱚᱱ ᱠᱮᱴᱮᱡ ᱞᱮᱠᱷᱟᱱ ᱵᱟᱵᱚ ᱞᱟᱦᱟ ᱫᱟᱲᱮᱭᱟᱜᱼᱟ᱾ ᱪᱮᱫᱟᱜ ᱪᱮ ᱟᱵᱚ ᱪᱮᱫ ᱠᱚᱨᱮ ᱵᱚ ᱞᱟᱦᱟᱭᱮᱱᱟ? ᱮᱴᱟᱜᱟᱜ ᱵᱟᱫ ᱵᱟᱹᱠᱤ ᱠᱟᱹᱢᱤ ᱠᱚᱨᱮ᱾ ᱵᱚᱞ ᱮᱱᱮᱡ ᱴᱚᱞᱟ ᱴᱚᱞᱟ ᱦᱩᱭᱮᱱᱟ, ᱦᱩᱭᱩᱜ ᱠᱟᱱ ᱛᱟᱦᱮᱸᱫ ᱪᱮ ᱵᱟᱝᱟ? ᱯᱟᱹᱦᱤᱞ ᱫᱚ ᱟᱨᱦᱚᱸ ᱡᱟᱛᱨᱟ ᱦᱚᱸ ᱦᱩᱭᱩᱜ ᱛᱟᱦᱮᱸᱫ᱾ 1998-99 ᱫᱚ ᱟᱹᱰᱤ ᱫᱚᱢᱮ ᱡᱟᱛᱨᱟ ᱦᱩᱭᱩᱜᱼᱟ᱾ ᱪᱮᱫ ᱦᱚᱸᱠᱚ ᱨᱟᱹᱥᱠᱟᱹᱭᱮᱱᱟ᱾ ᱤᱧ ᱚᱱᱟᱧ ᱩᱭᱦᱟᱹᱨ ᱵᱟᱲᱟᱭᱟ, ᱟᱵᱚ ᱥᱚᱢᱟᱡᱽ ᱨᱮᱫᱚ ᱚᱱᱟ ᱠᱚᱫᱚ ᱚᱠᱚᱭ ᱟᱹᱜᱩ ᱠᱮᱜᱼᱟ? ᱵᱚᱨᱚᱝ ᱩᱱ ᱡᱚᱦᱚᱜ ᱠᱷᱚᱱ ᱜᱮ ᱥᱚᱝᱵᱤᱫᱷᱟᱱ, ᱵᱷᱤᱞᱮᱡᱽ ᱯᱷᱚᱱᱰ, ᱟᱹᱛᱩ ᱟᱠᱷᱲᱟ ᱪᱮᱫ ᱞᱮᱠᱟ ᱵᱚᱱ ᱚᱞᱚᱜᱼᱟ, ᱡᱟᱦᱟᱸ ᱛᱤᱱᱟᱹᱜ ᱵᱟᱹᱫᱽ ᱵᱟᱹᱭᱦᱟᱹᱲ ᱢᱮᱱᱟᱜᱼᱟ, ᱚᱱᱟ ᱡᱚ ᱵᱟᱝ ᱯᱟᱴᱟ ᱟᱠᱟᱱᱟ, ᱚᱱᱟ ᱠᱚᱵᱚᱱ ᱯᱟᱴᱟ ᱦᱚᱪᱚᱭᱟ, ᱡᱟᱦᱟᱸ ᱛᱤᱱᱟᱹᱜ ᱨᱚᱰᱚᱜ ᱥᱚᱰᱚᱜ ᱢᱮᱱᱟᱜᱼᱟ, ᱚᱱᱟ ᱠᱚᱵᱚᱱ ᱵᱮᱱᱟᱣᱟ᱾ ᱚᱱᱟ ᱠᱚᱜᱮ ᱦᱩᱱᱟᱹᱝ ᱵᱚᱱ ᱪᱟᱨᱪᱟ ᱞᱮᱱᱠᱷᱟᱱ ᱱᱤᱛᱚᱝ ᱫᱚ ᱟᱵᱚ ᱠᱚᱢ ᱥᱮ ᱠᱚᱢ ᱦᱩᱲᱩ ᱠᱚ, ᱦᱩᱲᱩ ᱟᱹᱠᱷᱨᱤᱧ ᱠᱟᱛᱮ ᱵᱟᱠᱷᱟᱱ ᱦᱩᱲᱩ ᱠᱚ ᱪᱟᱥ ᱠᱟᱛᱮ ᱫᱚ ᱠᱚᱢ ᱥᱮ ᱠᱚᱢ ᱵᱮᱥ ᱫᱷᱟᱨᱟ ᱵᱚᱱ ᱥᱮᱱ ᱠᱚᱜᱼᱟ᱾ ᱠᱤᱱᱛᱩ ᱱᱤᱛᱚᱜ ᱵᱟᱰᱟᱭ ᱠᱟᱜ ᱯᱮ, ᱩᱱ ᱡᱚᱦᱚᱜ ᱠᱷᱚᱱ ᱜᱮ ᱟᱵᱚᱣᱟᱜ ᱵᱮᱵᱚᱥᱛᱷᱟ ᱨᱟᱹᱯᱩᱫ ᱞᱟᱹᱜᱤᱫ ᱦᱚᱲ ᱠᱚ ᱪᱮᱥᱴᱟ ᱠᱮᱜᱼᱟ᱾ ᱟᱯᱮ ᱫᱚ ᱟᱹᱫᱤᱵᱟᱹᱥᱤ ᱫᱚ, ᱥᱟᱱᱛᱟᱲ ᱠᱚᱫᱚ ᱨᱟᱹᱥᱠᱟᱹ ᱜᱮ ᱨᱟᱹᱥᱠᱟᱹᱜ ᱯᱮ᱾ ᱟᱨ ᱟᱵᱚ ᱦᱚᱸ ᱫᱚᱢᱮ ᱵᱚ ᱨᱟᱹᱥᱠᱟᱹᱭᱮᱱᱟ᱾ ᱯᱩᱨᱟᱹ ᱰᱩᱣᱟᱹᱰ, ᱯᱩᱨᱟᱹ ᱯᱟᱹᱦᱤᱞ ᱫᱚ ᱡᱟᱛᱨᱟ ᱛᱟᱦᱮᱱᱟ, ᱠᱚᱢᱯᱤᱴᱤᱥᱚᱱ, ᱤᱱᱟᱹ ᱯᱚᱨᱮ ᱫᱚ ᱵᱚᱞ ᱮᱱᱮᱡ ᱦᱮᱡ ᱮᱱᱟ᱾ ᱚᱱᱟ 2011-12 ᱠᱷᱚᱱ ᱫᱚ ᱡᱳᱨ ᱦᱮᱡ ᱮᱱᱟ᱾ ᱤᱱᱟᱹ ᱯᱚᱨᱮ ᱱᱤᱛᱚᱝ ᱟᱨᱦᱚᱸ ᱦᱮᱡ ᱮᱱᱟ ᱥᱤᱨᱯᱷᱟᱹ ᱥᱚᱲᱮ᱾ ᱪᱮᱫ ᱥᱤᱨᱯᱷᱟᱹ? ᱡᱩᱫᱤ ᱱᱚᱝᱠᱟ ᱠᱚ ᱠᱩᱞᱤ ᱵᱚᱱᱟ, "ᱥᱤᱨᱯᱷᱟ ᱥᱚᱲᱮ ᱠᱷᱟᱣᱪᱷᱚ?" ᱠᱚᱱ ᱥᱤᱨᱯᱷᱟ ᱥᱚᱲᱮ ᱠᱷᱟᱣᱪᱷᱚ? ᱢᱟᱱᱮ ᱩᱲᱤᱭᱟ ᱠᱚᱠᱚ ᱢᱮᱛᱟ ᱵᱚᱱᱟ, ᱚᱱᱟ ᱵᱮᱱᱚᱨ ᱠᱚ ᱵᱮᱱᱟᱣ ᱠᱟᱱᱟ ᱥᱤᱨᱯᱷᱟᱹ ᱥᱚᱲᱮ᱾ ᱤᱧ ᱢᱮᱱᱟᱹᱧ ᱱᱚᱣᱟ ᱯᱷᱮᱥᱚᱱ ᱠᱚᱫᱚ ᱵᱚᱱᱫ ᱞᱟᱹᱠᱛᱤ ᱠᱟᱱᱟ᱾ ᱥᱤᱨᱯᱷᱟᱹ ᱥᱚᱲᱮ, ᱟᱨᱮ ᱵᱷᱟᱹᱭ, ᱚᱱᱠᱟ ᱡᱩᱫᱤ ᱟᱢ ᱯᱮᱲᱟ ᱠᱚ ᱱᱮᱣᱛᱟ ᱥᱟᱱᱟᱭᱮᱫ ᱯᱮᱭᱟ, ᱯᱮᱲᱟ ᱦᱤᱯᱨᱤ ᱧᱩᱛᱩᱢ ᱯᱮ᱾ ᱥᱤᱨᱯᱷᱟᱹ ᱥᱚᱲᱮ ᱪᱮᱫ ᱨᱮᱭᱟᱜ ᱯᱨᱟᱭᱤᱡᱽ ᱠᱚ ᱡᱚᱢᱟ? ᱠᱚᱱ ᱜᱚᱴᱮ ᱠᱚᱯ ᱠᱷᱟᱭᱵᱮ ᱱᱟ? ᱚᱱᱠᱟ ᱠᱚ ᱢᱮᱱᱟ ᱪᱷᱟᱹᱛᱤᱠ ᱠᱚ, ᱟᱹᱰᱤ ᱠᱚ ᱞᱟᱸᱫᱟ ᱩᱯᱚᱦᱟᱥᱟ ᱠᱚ, ᱚᱱᱟ ᱡᱮ ᱵᱮᱱᱚᱨ ᱠᱚᱨᱮ ᱠᱚ ᱵᱮᱱᱟᱣᱟ, ᱢᱮᱱᱟ ᱠᱚ ᱟᱹᱫᱤᱵᱟᱹᱥᱤ ᱠᱚᱱ ᱨᱮ ᱦᱮᱭ ᱜᱚᱞᱮ ᱵᱮ ᱥᱤᱨᱯᱷᱟ ᱥᱚᱲᱮ᱾ ᱟᱨ ᱱᱤᱛᱚᱝ ᱫᱚ ᱚᱱᱟ ᱵᱷᱤᱛ ᱯᱚᱛᱟᱣ ᱠᱚ ᱵᱷᱚᱸᱡᱽ ᱫᱤᱥᱚᱢ ᱥᱮᱫ ᱫᱚ ᱫᱚᱢᱮ ᱠᱚ ᱪᱷᱩᱴᱟᱹᱣ ᱟᱠᱟᱱᱟ᱾ ᱱᱚᱜᱼᱚ ᱱᱟ ᱠᱚ ᱵᱟᱹᱜᱤ ᱞᱟᱹᱠᱛᱤ ᱠᱟᱱᱟ᱾ ᱟᱵᱚ ᱚᱲᱟᱜ ᱠᱷᱚᱱ ᱜᱮ ᱰᱚᱠᱴᱚᱨ ᱤᱧᱡᱤᱱᱤᱭᱟᱨ ᱵᱮᱱᱟᱣᱟ, ᱟᱵᱚ ᱴᱚᱞᱟ ᱠᱷᱚᱱ ᱜᱮ, ᱢᱟᱱᱮ ᱟᱹᱛᱩ ᱫᱤᱥᱚᱢ ᱠᱷᱚᱱ ᱜᱮ, ᱡᱟᱦᱟᱸ ᱞᱮᱠᱟ ᱯᱚᱧᱡᱟᱵᱽ ᱨᱮᱱ ᱪᱟᱹᱥᱤ ᱠᱚ, ᱟᱵᱚᱣᱟᱜ ᱫᱚ ᱚᱱᱠᱟ ᱜᱮ ᱚᱛ ᱦᱟᱥᱟ ᱢᱮᱱᱟᱜᱼᱟ᱾ ᱯᱚᱧᱡᱟᱵᱽ ᱨᱮᱱ ᱪᱟᱹᱥᱤ ᱠᱚ PDS system Bharat ᱨᱮᱱᱟᱜ ᱠᱚ ᱪᱟᱹᱞᱩᱭᱮᱫᱼᱟ᱾ ᱟᱵᱚᱣᱟᱜ ᱦᱚᱸᱛᱚ ᱫᱟᱲᱮ ᱢᱟᱛᱚ ᱵᱟᱭ ᱠᱚᱢᱟ᱾ ᱚᱱᱠᱟ ᱜᱮ ᱟᱵᱚᱣᱟᱜ ᱫᱟᱲᱮ ᱵᱮᱱᱟᱣ ᱠᱟᱛᱮ ᱟᱵᱚᱣᱟᱜ ᱥᱤᱥᱴᱮᱢ ᱠᱮᱴᱮᱡ ᱦᱩᱭᱩᱜᱼᱟ᱾ ᱛᱚ ᱱᱚᱜᱼᱚ ᱱᱟ ᱠᱚ ᱟᱵᱚ ᱠᱟᱹᱢᱤ ᱞᱟᱹᱠᱛᱤ ᱠᱟᱱᱟ᱾ ᱠᱷᱟᱹᱞᱤ ᱟᱵᱚ ᱫᱚᱵᱚᱱ ᱢᱮᱱᱟ ᱪᱟᱹᱠᱨᱤ, ᱪᱟᱹᱠᱨᱤ ᱟᱥᱟ ᱛᱮᱜᱮ ᱵᱚᱱ ᱚᱞ ᱯᱟᱲᱦᱟᱣᱟ, ᱟᱨ ᱡᱟᱦᱟᱸ ᱠᱚ ᱪᱟᱹᱠᱨᱤ ᱵᱟᱹᱠᱨᱤ ᱩᱱᱠᱩ ᱫᱚ ᱟᱹᱰᱤ ᱠᱚᱢ ᱦᱚᱲ, ᱪᱟᱹᱠᱨᱤᱭᱟᱹ ᱠᱚᱲᱟ ᱠᱚ ᱵᱟᱠᱷᱟᱱ ᱵᱚᱭᱦᱟ ᱠᱚ, ᱵᱟᱵᱟ ᱠᱚ, ᱟᱭᱳ ᱠᱚᱦᱚᱸ ᱟᱹᱛᱩ ᱫᱤᱥᱚᱢ ᱠᱚ ᱦᱤᱡᱩᱜᱼᱟ᱾ ᱟᱨ ᱚᱱᱟ ᱥᱟᱨᱴᱤᱯᱷᱤᱠᱮᱴ ᱠᱚ ᱛᱤᱥ ᱱᱟᱜ ᱚᱰᱚᱠᱚᱜ ᱯᱟᱲᱟᱜᱼᱟ, ᱩᱱ ᱡᱚᱦᱚᱜ ᱫᱚᱠᱚ ᱫᱚᱢᱮ ᱠᱚ ᱦᱤᱡᱩᱜ ᱜᱮᱭᱟ᱾ ᱫᱚᱢᱮ ᱟᱹᱛᱩ ᱨᱮᱱ ᱡᱟᱦᱟᱸᱭ ᱠᱚ ᱛᱟᱦᱮᱱᱟ, ᱦᱚᱨᱚᱵᱚᱨᱚ ᱦᱚᱪᱚ ᱠᱚᱣᱟ ᱠᱚ᱾ ᱛᱚ ᱱᱚᱜᱼᱚ ᱱᱟ ᱠᱚ ᱵᱟᱝ ᱠᱟᱛᱮ ᱟᱹᱛᱩ ᱟᱠᱷᱲᱟ ᱠᱮᱴᱮᱡᱚᱜ ᱞᱟᱹᱜᱤᱫ ᱛᱮᱠᱷᱟᱱ ᱮᱱᱟᱱ ᱨᱮᱠᱤᱱ ᱞᱟᱹᱭ ᱠᱮᱜᱼᱟ, ᱚᱱᱛᱮ ᱠᱤᱱ ᱵᱟᱹᱜᱤᱭᱟᱫᱼᱟ᱾ ᱢᱚᱬᱮ ᱜᱚᱴᱟᱝ ᱫᱚ ᱞᱟᱪᱷᱟ ᱫᱚᱨᱠᱟᱨ ᱠᱟᱱᱟ, ᱢᱤᱫᱴᱟᱝ ᱯᱨᱚᱥᱤᱰᱤᱝ ᱟᱹᱛᱩ ᱨᱮᱱᱟᱝ ᱪᱮᱫ ᱪᱮᱫ ᱠᱷᱟᱛᱟ ᱠᱚ ᱞᱟᱪᱷᱟ ᱠᱚ ᱛᱟᱦᱮᱱᱟ, ᱨᱮᱡᱤᱥᱴᱚᱨ, SHG group ᱟᱭᱳ ᱦᱚᱲ ᱠᱚᱫᱚ ᱵᱷᱟᱹᱜᱤ ᱠᱚ ᱵᱟᱲᱟᱭᱟ᱾ ᱚᱱᱠᱟ ᱛᱟᱦᱮᱱ ᱢᱟ, ᱢᱤᱫᱴᱟᱝ ᱮᱸᱜᱟ ᱠᱷᱟᱛᱟ, ᱡᱟᱦᱟᱱᱟᱜ ᱢᱩᱠᱷᱭᱟᱹ ᱠᱷᱟᱛᱟ᱾ ᱤᱱᱟᱹ ᱯᱚᱨᱮ ᱵᱷᱤᱞᱮᱡᱽ ᱮᱠᱟᱣᱩᱱᱴ ᱯᱨᱚᱥᱤᱰᱤᱝ, ᱡᱟᱦᱟᱸ ᱚᱸᱰᱮ ᱵᱷᱤᱞᱮᱡᱽ ᱮᱠᱟᱣᱩᱱᱴ ᱨᱮᱫᱚ ᱯᱮᱭᱟ ᱜᱟᱱ ᱫᱚ ᱱᱤᱦᱟᱹᱛ ᱠᱷᱟᱛᱟ ᱛᱟᱦᱮᱱᱟ᱾ ᱢᱤᱫᱴᱟᱝ ᱠᱚᱱᱴᱨᱤᱵᱤᱭᱩᱥᱚᱱ, ᱟᱹᱛᱩ ᱨᱮ ᱛᱤᱱᱟᱹᱜ ᱛᱤᱱᱟᱹᱜ ᱠᱟᱛᱮ ᱯᱮ ᱩᱴᱷᱟᱹᱣᱮᱫᱼᱟ ᱟᱨ ᱟᱹᱛᱩ ᱞᱟᱦᱟᱜ ᱞᱟᱹᱜᱤᱫ᱾ ᱢᱟᱱ ᱞᱮ ᱛᱮᱦᱮᱧ ᱡᱩᱫᱤ ᱨᱟᱥᱛᱟ ᱠᱷᱟᱨᱟᱯ ᱮᱱᱟ, ᱥᱚᱨᱠᱟᱨᱮ ᱢᱮᱛᱟᱫ ᱯᱮᱭᱟ, "ᱤᱧ ᱴᱷᱮᱱ ᱯᱷᱚᱸᱰ ᱵᱟᱹᱱᱩᱜ ᱟᱱᱟ", ᱮᱱᱠᱷᱟᱱ ᱚᱱᱟ ᱨᱟᱥᱛᱟ ᱛᱮ ᱵᱟᱯᱮ ᱦᱮᱡ ᱥᱮᱱᱚᱜ ᱛᱮ? ᱮᱱᱠᱷᱟᱱ ᱩᱱ ᱡᱚᱦᱚᱜ ᱡᱩᱫᱤ ᱵᱚᱱ ᱢᱮᱱᱟ, ᱟᱵᱚᱣᱟᱜ ᱯᱷᱚᱸᱰ ᱨᱮ ᱫᱮᱭᱟ 50,000 ᱜᱟᱱ ᱯᱩᱭᱥᱟᱹ ᱢᱮᱱᱟᱜᱼᱟ, ᱱᱚᱰᱮ ᱫᱚᱵᱚᱱ ᱫᱩᱞ ᱥᱚᱢᱟᱱ ᱫᱟᱲᱮᱭᱟᱜ ᱜᱮᱭᱟ, ᱟᱨ ᱩᱱ ᱡᱚᱦᱚᱜ ᱵᱷᱤᱡᱩᱣᱟᱞ ᱠᱟᱛᱮ ᱵᱚᱱ ᱢᱮᱛᱟᱭᱟ, ᱥᱚᱨᱠᱟᱨ ᱫᱚ ᱱᱤᱠᱚᱢᱟ ᱜᱮᱭᱟ᱾ ᱱᱚᱣᱟ ᱠᱚ ᱢᱮᱱ ᱦᱩᱭᱩᱜᱼᱟ᱾ ᱟᱨ ᱟᱵᱚ ᱢᱟ ᱯᱷᱚᱸᱰ ᱜᱮ ᱵᱟᱹᱱᱩᱜ᱾ ᱵᱚᱞ ᱮᱱᱮᱡ ᱡᱟᱛᱨᱟ ᱠᱚᱢ ᱰᱷᱮᱨ ᱰᱷᱮᱨ ᱯᱩᱭᱥᱟᱹ ᱵᱚᱱ ᱠᱷᱚᱨᱪᱚᱭᱮᱜᱼᱟ, ᱟᱹᱰᱤ ᱰᱷᱮᱨ, 5-10 ᱞᱟᱠᱷ ᱠᱷᱚᱱ ᱰᱷᱮᱨ ᱜᱮ ᱦᱩᱭᱩᱜ ᱠᱟᱱᱟ᱾ ᱚᱡᱚᱛᱷᱟ ᱨᱮ ᱪᱮᱫ ᱦᱚᱸ ᱵᱟᱝᱟ᱾ ᱚᱱᱟ 5-10 ᱞᱟᱠᱷ ᱴᱟᱠᱟ ᱛᱮ ᱠᱚᱢ ᱥᱮ ᱠᱚᱢ ᱢᱤᱫᱴᱟᱝ ᱴᱚᱞᱟ ᱠᱷᱚᱱ ᱵᱚᱨᱥᱚ ᱯᱤᱪᱷᱤ ᱵᱟᱨᱭᱟ ᱯᱮᱭᱟ ᱤᱧᱡᱤᱱᱤᱭᱟᱨ, ᱰᱚᱠᱴᱚᱨ ᱥᱟᱶᱛᱮ ᱢᱟᱨᱟᱝ ᱢᱟᱨᱟᱝ ᱪᱟᱹᱥᱤ ᱠᱟᱛᱮ ᱜᱮ ᱚᱱᱟ ᱦᱚᱲ ᱠᱚ ᱚᱰᱚᱠ ᱠᱚᱜᱼᱟ᱾ ᱜᱚᱲᱚ ᱜᱚᱯᱚᱲᱚ ᱥᱮᱫ ᱟᱵᱚ ᱥᱮᱫ ᱠᱟᱹᱴᱤᱡ ᱩᱱᱟᱹᱜ ᱵᱟᱝ ᱦᱩᱭᱩᱜᱼᱟ᱾ ᱟᱨ ᱮᱴᱟᱜ ᱚᱱᱮ ᱨᱟᱹᱥᱠᱟᱹ, ᱨᱟᱹᱥᱠᱟᱹ ᱫᱚ ᱚᱠᱟᱱᱟᱜ ᱡᱟᱭᱜᱟ ᱨᱮ ᱨᱟᱹᱥᱠᱟᱹ? ᱢᱟᱱᱮ ᱟᱵᱚᱨᱮᱱ ᱜᱤᱫᱽᱨᱟᱹ ᱵᱮᱥ ᱯᱳᱥᱴ ᱠᱚ ᱪᱟᱞᱟᱜᱼᱟ, ᱟᱵᱚᱨᱮᱱ ᱜᱤᱫᱽᱨᱟᱹ ᱵᱮᱥ ᱠᱚ ᱪᱟᱥᱟ, ᱟᱵᱚ ᱴᱚᱞᱟ ᱦᱚᱲ ᱵᱮᱥ ᱵᱮᱥ ᱪᱟᱥᱟ, ᱰᱷᱮᱨ ᱫᱷᱟᱨᱟ ᱵᱚ ᱤᱱᱠᱚᱢ ᱡᱮᱱᱟᱨᱮᱴᱚᱜᱼᱟ, ᱵᱟᱨ ᱯᱮ ᱫᱷᱟᱣ ᱦᱩᱭᱩᱜᱼᱟ, ᱮᱱᱠᱷᱟᱱ ᱜᱮ ᱱᱟᱯᱟᱭᱚᱜᱼᱟ᱾ ᱟᱨ ᱱᱚᱣᱟ ᱢᱟ ᱯᱚᱧᱪᱚᱢ ᱚᱱᱩᱥᱩᱪᱤ ᱚᱧᱪᱚᱞ ᱠᱟᱱᱟ᱾ ᱯᱩᱭᱥᱟᱹ ᱨᱮᱱᱟᱜ ᱠᱚᱢ ᱢᱟ ᱵᱟᱹᱱᱩᱜ ᱟᱱᱟ ᱱᱚᱰᱮ ᱢᱟ᱾ ᱟᱨ ᱚᱠᱟ ᱠᱚ ᱡᱩᱫᱤ ᱵᱟᱞᱮ ᱛᱮᱦᱮᱧ ᱯᱷᱤᱯᱛᱷ ᱥᱤᱰᱩᱞ ᱮᱨᱤᱭᱟ ᱨᱮᱫᱚ ᱱᱚᱝᱠᱟ ᱛᱮ ᱦᱤᱥᱟᱹᱵ ᱞᱮᱠᱷᱟᱱ ᱫᱚ 33 ᱠᱚᱨᱳᱲ ᱯᱩᱭᱥᱟᱹ ᱢᱮᱱᱟᱜᱼᱟ᱾ 33 ᱠᱚᱨᱳᱲ ᱫᱚ ᱵᱟᱝ, 33,000 ᱠᱚᱨᱳᱲ, ᱠᱳᱴᱤ ᱴᱟᱠᱟ᱾ ᱱᱚᱣᱟ ᱜᱮ ᱟᱞᱮ ᱯᱟᱦᱴᱟ ᱠᱷᱚᱱᱟᱜ᱾ ᱠᱤᱱᱛᱩ ᱟᱹᱛᱩ ᱛᱮᱫᱚ 1 ᱠᱳᱴᱤ ᱦᱚᱸ ᱵᱟᱭ ᱥᱮᱴᱮᱨᱚᱜ ᱠᱟᱱᱟ᱾ ᱥᱮᱴᱮᱨᱚᱜ ᱠᱟᱱᱟ? ᱥᱮᱴᱮᱨᱚᱜ ᱠᱟᱱᱛᱮ? ᱮᱱᱠᱷᱟᱱ ᱟᱵᱚ ᱦᱚᱸ ᱵᱟᱵᱚᱱ ᱯᱟᱱᱛᱮ ᱠᱟᱱᱟ ᱟᱵᱚᱣᱟᱜ ᱯᱩᱭᱥᱟᱹ ᱚᱠᱟ ᱵᱷᱟᱜᱽ ᱨᱮ ᱢᱮᱱᱟᱜᱼᱟ᱾ ᱟᱵᱚ ᱫᱚᱨᱠᱟᱨ ᱠᱟᱱᱟ ᱡᱮ ᱟᱵᱚᱣᱟᱜ ᱯᱩᱭᱥᱟᱹ ᱵᱞᱚᱠ ᱨᱮ ᱢᱮᱱᱟᱜᱼᱟ, ᱵᱞᱚᱠ ᱨᱮ ᱢᱮᱱᱟᱜᱼᱟ, ᱠᱤᱝᱵᱟ ᱠᱚᱞᱮᱠᱴᱚᱨ ᱚᱯᱷᱤᱥ ᱨᱮ ᱢᱮᱱᱟᱜᱼᱟ, ᱵᱟᱠᱷᱟᱱ ᱟᱨ ᱚᱠᱟᱨᱮ ᱢᱮᱱᱟᱜᱼᱟ? ᱱᱚᱣᱟ ᱠᱚᱫᱚ ᱟᱯᱚᱢᱟᱱ ᱠᱚ, ᱡᱩᱣᱟᱹᱱ ᱠᱚᱲᱟ ᱠᱚ, ᱟᱭᱳ ᱵᱟᱵᱟ ᱠᱚ, ᱡᱚᱛᱚ ᱦᱚᱲ ᱫᱩᱲᱩᱵ ᱠᱟᱛᱮ ᱚᱱᱟ ᱠᱚ ᱥᱮᱸᱫᱽᱨᱟ ᱞᱟᱹᱠᱛᱤ ᱠᱟᱱᱟ᱾ ᱫᱚᱨᱠᱟᱨ ᱪᱮ ᱵᱟᱝᱟ ᱥᱮᱸᱫᱽᱨᱟ? ᱢᱟ ᱞᱟᱹᱭ ᱯᱮ᱾ ᱥᱮᱸᱫᱽᱨᱟ ᱫᱚᱨᱠᱟᱨ ᱪᱮ ᱵᱟᱝᱟ? ᱪᱮᱫ ᱵᱚᱱ ᱥᱮᱸᱫᱽᱨᱟᱭᱟ? ᱟᱵᱚᱣᱟᱜ ᱦᱚᱠ, ᱡᱟᱦᱟᱸ ᱯᱚᱧᱪᱚᱢ ᱚᱱᱩᱥᱩᱪᱤ ᱨᱮᱱᱟᱜ ᱵᱷᱟᱜᱽ ᱨᱮᱱᱟᱜ ᱯᱩᱭᱥᱟᱹ ᱠᱚ ᱟᱵᱚ ᱵᱚᱱ ᱥᱮᱸᱫᱽᱨᱟᱭᱟ᱾ ᱟᱨ ᱱᱚᱣᱟ ᱞᱟᱹᱜᱤᱫ ᱫᱚ ᱚᱠᱚᱭ ᱦᱚᱸ ᱵᱟᱠᱚ ᱦᱤᱡᱩᱜᱼᱟ, ᱚᱠᱚᱭᱟᱜ ᱥᱠᱩᱞ ᱠᱷᱚᱱ ᱢᱟᱥᱴᱚᱨ ᱵᱟᱠᱚ ᱦᱤᱡᱩᱜᱼᱟ, ᱚᱠᱟ ᱥᱤᱯᱟᱦᱤ ᱦᱚᱸ ᱵᱟᱠᱚ ᱦᱤᱡᱩᱜᱼᱟ᱾ ᱢᱮᱞᱟᱱ ᱟᱹᱛᱩ ᱨᱮᱱᱟᱜ ᱰᱮᱵᱷᱞᱚᱯ ᱞᱟᱹᱜᱤᱫ ᱢᱮᱞᱟᱱ ᱦᱚᱲ ᱜᱮᱵᱚᱱ ᱪᱮᱥᱴᱟ ᱞᱮ ᱮᱱᱟᱝ ᱜᱟᱱᱚᱜᱼᱟ᱾ ᱟᱨ ᱩᱱᱟᱹᱜ ᱰᱷᱮᱨ ᱯᱩᱭᱥᱟᱹ, ᱢᱤᱫ ᱦᱚᱲ 56 ᱞᱟᱠᱷ ᱠᱟᱛᱮ, ᱢᱤᱫ ᱦᱚᱲᱟᱜ ᱵᱤᱠᱟᱥ ᱞᱟᱹᱜᱤᱫ 56 ᱞᱟᱠᱷ, ᱢᱚᱬᱮ ᱦᱚᱲ ᱯᱮ ᱛᱟᱦᱮᱱ ᱠᱷᱟᱱ 2.5 ᱠᱳᱴᱤ ᱴᱟᱠᱟ ᱢᱤᱫ ᱦᱚᱲᱟᱜ ᱵᱤᱠᱟᱥ ᱞᱟᱹᱜᱤᱫ ᱦᱤᱡᱩᱜ ᱠᱟᱱᱟ᱾ ᱚᱱᱟ ᱨᱮᱱᱟᱜ ᱠᱮᱱᱫᱨᱚ ᱨᱮ ᱟᱵᱚᱣᱟᱜ ᱡᱟᱦᱟᱸ, ᱟᱵᱚᱣᱟᱜ ᱫᱷᱚᱱ ᱠᱷᱚᱱ, ᱢᱟᱱᱮ ᱠᱷᱚᱱ ᱡᱟᱦᱟᱸ ᱛᱤᱱᱟᱹᱜ ᱨᱮᱵᱷᱤᱱᱤᱭᱩ, ᱫᱷᱤᱨᱤ ᱠᱚᱨᱮ ᱠᱷᱚᱱ, ᱢᱮᱲᱦᱮᱫ ᱠᱚᱨᱮ ᱠᱷᱚᱱ, ᱚᱱᱟ ᱯᱩᱭᱥᱟᱹ ᱠᱚ ᱚᱸᱰᱮ ᱡᱮᱱᱟᱨᱮᱴ ᱠᱚᱜ ᱠᱟᱱᱟ ᱟᱹᱫᱤᱵᱟᱹᱥᱤ ᱵᱤᱠᱟᱥ ᱞᱟᱹᱜᱤᱫ᱾ ᱟᱨ ᱱᱟᱛᱮ ᱫᱚᱢᱮ ᱫᱚ ᱟᱵᱚᱨᱮᱱ ᱨᱤᱯᱨᱮᱡᱮᱱᱴ ᱦᱚᱲ ᱫᱚ, ᱟᱵᱚᱨᱮᱱ ᱵᱚᱭᱦᱟ ᱠᱚ ᱪᱮᱫ ᱠᱚ ᱞᱟᱹᱭᱟ? ᱟᱞᱮ ᱞᱮ ᱮᱢᱟ ᱯᱮ ᱠᱟᱱᱟ᱾ ᱛᱚ ᱱᱚᱜᱼᱚ ᱠᱚ ᱪᱮᱫᱚᱜ ᱡᱤᱱᱤᱥ ᱠᱟᱱᱟ᱾ ᱚᱱᱟᱛᱮ ᱟᱹᱛᱩ ᱨᱮᱱᱟᱝ ᱱᱤᱯᱷᱚᱴ ᱱᱤᱨᱚᱲ ᱵᱮᱱᱟᱣ ᱞᱟᱹᱜᱤᱫ ᱠᱷᱟᱱ ᱫᱩᱲᱩᱵ ᱦᱩᱭᱩᱜᱼᱟ᱾ ᱪᱟᱸᱫᱚ ᱨᱮ ᱢᱤᱫ ᱫᱷᱟᱣ, ᱢᱤᱫ ᱫᱷᱟᱣ ᱚᱱᱠᱟ ᱜᱮ ᱛᱤᱱᱟᱹᱜ ᱢᱚᱬᱮ ᱜᱚᱴᱟᱝ ᱨᱮᱡᱤᱥᱴᱟᱨ ᱫᱚ ᱫᱚᱨᱠᱟᱨ ᱠᱟᱱᱟ᱾ 1 ᱨᱮ ᱯᱨᱚᱥᱤᱰᱤᱝ, 2 ᱨᱮᱫᱚ ᱵᱷᱤᱞᱮᱡᱽ, ᱚᱱᱟ ᱰᱮᱵᱷᱞᱚᱯ, ᱠᱟᱹᱣᱰᱤ ᱢᱩᱨᱟᱹᱭ ᱵᱮᱵᱚᱥᱛᱷᱟ, ᱤᱱᱟᱹ ᱯᱚᱨᱮ ᱫᱚ ᱡᱟᱱᱟᱢ, ᱜᱩᱡᱩᱜ, ᱟᱪᱟᱨ ᱵᱤᱪᱟᱹᱨ᱾ ᱱᱤᱱᱟᱹ ᱫᱚ ᱢᱩᱠᱷᱭᱚ ᱠᱷᱟᱛᱟ ᱤᱭᱟᱹ ᱠᱟᱱᱟ, ᱨᱮᱡᱤᱥᱴᱟᱨ ᱢᱮᱱᱴᱮᱱ ᱦᱩᱭᱩᱜ ᱫᱚᱨᱠᱟᱨ᱾ ᱟᱨ ᱱᱚᱰᱮ ᱢᱟᱹᱡᱷᱤ ᱥᱟᱶᱛᱮ ᱚᱸᱰᱮ ᱠᱚᱲᱟ ᱠᱚᱵᱚᱱ ᱱᱤᱡᱩᱠᱛᱤ ᱠᱚᱣᱟ, ᱮ ᱵᱟᱹᱵᱩ, ᱟᱢᱟᱜ ᱴᱚᱞᱟ ᱤᱭᱟᱹ ᱨᱮᱜᱮᱢ ᱛᱟᱦᱮᱱ ᱠᱟᱱᱟ, ᱢᱟ ᱛᱮᱦᱮᱧ ᱱᱚᱣᱟ ᱫᱚ ᱟᱢ ᱢᱟᱹᱡᱷᱤ ᱵᱟᱵᱟ ᱪᱮᱫ ᱵᱚᱱ ᱚᱞ ᱦᱚᱪᱚᱭᱮᱭᱟ, ᱩᱱᱤ ᱫᱚ ᱯᱩᱨᱩᱫᱷᱩᱞ ᱠᱟᱱᱟ, ᱟᱵᱚᱭᱤᱡ ᱠᱷᱟᱢ ᱠᱷᱩᱱᱴᱤ ᱠᱟᱱᱟᱭ, ᱮᱱᱠᱷᱟᱱ ᱩᱱᱤ ᱵᱚᱱ ᱚᱞ ᱦᱚᱪᱚᱭᱮᱭᱟ᱾ ᱟᱨ ᱟᱭᱳ ᱥᱮᱫ ᱠᱷᱚᱱ ᱦᱚᱸ ᱚᱱᱠᱟ ᱜᱮ ᱱᱚᱣᱟ ᱠᱚ ᱥᱤᱥᱴᱮᱢ ᱵᱮᱱᱟᱣ ᱛᱮ ᱦᱩᱭᱩᱜᱼᱟ᱾ ᱟᱫᱚ ᱱᱚᱰᱮ ᱢᱟ ᱯᱩᱭᱞᱩ ᱫᱷᱟᱣ ᱜᱮ ᱱᱟᱦᱟᱜ ᱱᱚᱰᱮ ᱵᱚᱱ ᱫᱩᱲᱩᱵ ᱟᱠᱟᱱᱟ, ᱟᱨ ᱢᱩᱥᱠᱤᱞ ᱜᱮᱭᱟ ᱨᱮᱡᱤᱥᱴᱟᱨ᱾ ᱮᱱ ᱨᱮᱦᱚᱸ ᱢᱟᱹᱡᱷᱤ ᱵᱟᱵᱟ ᱱᱮᱦᱚᱨ ᱛᱟᱦᱮᱱ ᱠᱟᱱᱟ, ᱯᱮᱭᱟ ᱴᱚᱞᱟ ᱨᱮᱱ ᱡᱟᱦᱟᱸ ᱵᱟᱨᱭᱟ ᱠᱮᱸᱫᱩᱰᱤᱦᱟᱹ ᱟᱨ ᱨᱟᱸᱜᱟᱢᱟᱹᱴᱤᱭᱟᱹ ᱢᱟᱹᱡᱷᱤ ᱵᱟᱵᱟ ᱟᱨ ᱢᱟᱹᱡᱷᱤ ᱟᱭᱳ ᱠᱚᱫᱚ ᱯᱮ ᱫᱩᱲᱩᱵ ᱟᱠᱟᱱ ᱜᱮᱭᱟ᱾ ᱱᱚᱜᱼᱚ ᱱᱟ ᱠᱟᱛᱷᱟ ᱠᱚ ᱯᱩᱨᱟᱹ ᱨᱮᱵᱮᱫ ᱫᱚᱦᱚ ᱠᱟᱛᱮ, ᱟᱨ ᱜᱤᱫᱽᱨᱟᱹ ᱠᱚ ᱚᱞᱚᱜ ᱯᱟᱲᱦᱟᱣ ᱟᱨ ᱠᱩᱲᱤ ᱜᱤᱫᱽᱨᱟᱹ ᱠᱚ ᱚᱞᱚᱜ ᱯᱟᱲᱦᱟᱣ ᱮᱠᱟᱞ ᱜᱮ ᱡᱟᱹᱨᱩᱲ ᱠᱟᱱᱟ᱾ ᱟᱨ ᱫᱩ ᱵᱟᱝ ᱨᱮᱦᱚᱸ ᱱᱚᱰᱮ ᱡᱟᱦᱟᱸ ᱛᱤᱱᱟᱹᱜ ᱵᱟᱵᱟ ᱠᱚ ᱠᱤᱪᱷᱩ ᱫᱚ ᱥᱠᱩᱞ ᱫᱚᱠᱚ ᱞᱮᱵᱮᱫ ᱟᱠᱟᱫ ᱜᱮᱭᱟ, ᱠᱤᱱᱛᱩ ᱟᱭᱳ ᱠᱚᱫᱚ ᱟᱹᱰᱤ ᱠᱚᱢ ᱫᱚ ᱵᱟᱠᱚ ᱞᱮᱵᱮᱫ ᱟᱠᱟᱫ ᱥᱠᱩᱞ ᱫᱩᱣᱟᱹᱨ ᱠᱚᱫᱚ᱾ ᱢᱟᱱᱮ ᱟᱵᱚ ᱛᱮᱜᱮ ᱟᱵᱚᱨᱮᱱ ᱜᱤᱫᱽᱨᱟᱹ, ᱟᱵᱚᱨᱮᱱ ᱢᱤᱥᱨᱟ, ᱟᱵᱚᱨᱮᱱ ᱢᱟᱹᱭ, ᱟᱵᱚᱨᱮᱱ ᱫᱟᱹᱭ ᱠᱚᱵᱚᱱ ᱥᱤᱠᱠᱷᱟ, ᱢᱟᱱᱮ ᱚᱞ ᱯᱟᱲᱦᱟᱣ ᱠᱷᱚᱱ ᱵᱚᱱ ᱵᱚᱧᱪᱤᱛᱚᱭᱮᱫ ᱠᱚᱣᱟ᱾ ᱛᱚ ᱱᱚᱜᱼᱚ ᱱᱟ ᱠᱚ ᱟᱹᱰᱤᱜᱟᱱ ᱯᱨᱚᱭᱟᱥ ᱦᱩᱭᱩᱜ ᱫᱚᱨᱠᱟᱨ ᱠᱟᱱᱟ᱾ ᱛᱚ ᱱᱚᱜᱼᱚ ᱱᱟ ᱠᱚ ᱡᱤᱱᱤᱥ ᱟᱵᱚ ᱟᱠᱥᱮᱯᱴ ᱠᱟᱛᱮ ᱟᱹᱛᱩ ᱟᱠᱷᱲᱟ ᱨᱮ ᱫᱩᱲᱩᱵ ᱢᱟ ᱟᱨ ᱵᱚᱱ ᱪᱟᱨᱪᱟᱭᱟ ᱟᱨ ᱪᱮᱫ ᱵᱚᱱ ᱠᱟᱹᱢᱤᱭᱟ᱾ ᱤᱱᱟᱹ ᱥᱟᱶᱛᱮ ᱟᱨ ᱟᱵᱚᱨᱮᱱ ᱢᱟᱹᱡᱷᱤ ᱵᱟᱵᱟ ᱢᱟᱹᱱ ᱥᱚᱱᱢᱟᱱ ᱠᱚ ᱟᱨᱤᱧ ᱞᱟᱹᱭ ᱟᱵᱚᱱ ᱠᱟᱱᱟ ᱛᱮᱦᱮᱧ ᱠᱷᱚᱱ, ᱢᱟᱹᱡᱷᱤ ᱵᱟᱵᱟ ᱠᱚ ᱢᱟᱹᱱ ᱥᱚᱱᱢᱟᱱ, ᱱᱟᱭᱠᱮ ᱵᱟᱵᱟ ᱠᱚᱵᱚᱱ ᱡᱚᱦᱟᱨ ᱵᱤᱰᱟᱹᱣ ᱟᱠᱟᱫ ᱠᱚᱣᱟ ᱢᱤᱫ ᱫᱷᱟᱣ ᱜᱟᱱ? ᱦᱩᱭ ᱟᱠᱟᱱᱟ? ᱢᱤᱫ ᱫᱤᱱ ᱜᱟᱱ ᱱᱟᱭᱠᱮ ᱵᱟᱵᱟ ᱡᱚᱦᱟᱨ ᱜᱮ, ᱱᱟᱭᱠᱮ ᱟᱭᱳ ᱡᱚᱦᱟᱨ ᱜᱮ ᱵᱚᱱ ᱢᱮᱱ ᱟᱠᱟᱫᱼᱟ᱾ ᱠᱤᱱᱛᱩ ᱛᱷᱚᱛᱞᱚ ᱛᱷᱚᱛᱞᱚ ᱫᱷᱟᱨᱟ ᱚᱯᱷᱤᱥᱟᱨᱮ ᱦᱤᱡᱩᱜ ᱢᱟ, ᱡᱟᱦᱟᱸ ᱠᱷᱚᱱ ᱜᱮ ᱚᱯᱷᱤᱥᱟᱨ ᱞᱮᱠᱟ ᱨᱩᱯ ᱨᱮ, ᱩᱱᱤ ᱫᱚ ᱫᱚᱢᱮᱢ ᱡᱚᱦᱟᱨᱟᱭ ᱠᱟᱱᱟ, ᱥᱟᱨ, ᱥᱟᱨ᱾ ᱚᱱᱠᱟ ᱦᱩᱭᱩᱜᱼᱟ ᱪᱮ? ᱦᱩᱭᱩᱜ ᱜᱮᱭᱟ᱾ ᱡᱟᱦᱟᱸᱭ ᱜᱮ ᱩᱱᱤ ᱛᱟᱹᱱᱤᱡ ᱦᱮᱡ ᱮᱱ ᱠᱷᱟᱱ ᱩᱱᱤ ᱫᱚᱢ ᱡᱚᱦᱟᱨ ᱜᱚᱫ ᱟᱭ ᱠᱟᱱᱟ᱾ ᱟᱨ ᱡᱟᱦᱟᱸᱭ ᱢᱟᱹᱡᱷᱤ ᱟᱠᱷᱲᱟ ᱨᱮ ᱢᱟᱹᱡᱷᱤ ᱵᱟᱵᱟ ᱠᱚ, ᱩᱱᱠᱩ ᱢᱟᱲᱟᱝ ᱟᱹᱨᱩᱵ ᱠᱚ᱾ ᱟᱨ ᱚᱱᱮ ᱱᱮᱛᱟᱨ ᱯᱷᱮᱥᱚᱱ ᱢᱤᱫᱴᱟᱝ ᱪᱟᱞᱟᱣᱮᱱᱟ, ᱟᱵᱚᱨᱮᱱ ᱰᱤᱡᱮ, ᱚᱱᱟ ᱢᱟ ᱥᱟᱺᱜᱤᱧ, ᱟᱨᱦᱚᱸ ᱟᱵᱚᱨᱮᱱ ᱱᱟᱣᱟ ᱢᱟᱨᱟᱝ ᱯᱮᱲᱟ ᱠᱚ ᱦᱤᱡᱩᱜ ᱠᱟᱱᱟ ᱟᱹᱛᱩ ᱟᱠᱷᱲᱟ ᱠᱷᱚᱱ, ᱟᱵᱚ ᱴᱚᱞᱟ ᱨᱮᱱ ᱜᱮ ᱵᱟᱵᱟ ᱠᱚ ᱵᱟᱠᱷᱟᱱ ᱟᱭᱳ ᱠᱚᱠᱚ ᱵᱩᱫᱷᱤ ᱜᱚᱫᱟ, ᱫᱮᱞᱟ ᱟᱹᱛᱩ ᱟᱠᱷᱲᱟ ᱠᱷᱚᱱ ᱵᱚᱱ ᱮᱱᱮᱡ ᱟᱹᱜᱩ ᱠᱚᱣᱟ᱾ ᱚᱱᱠᱟ ᱦᱩᱭᱩᱜ ᱜᱮᱭᱟ ᱪᱮ? ᱟᱨ ᱡᱟᱸᱜᱟ ᱵᱚᱱ ᱟᱹᱨᱩᱵ ᱠᱚᱣᱟ, ᱟᱨ ᱵᱚᱞ ᱮᱱᱮᱡ ᱡᱟᱸᱜᱟ ᱵᱚᱱ ᱟᱹᱨᱩᱵ ᱠᱚᱣᱟ, ᱟᱨ ᱮᱢᱟᱢ ᱠᱟᱱ ᱪᱚ ᱵᱟᱝ ᱠᱟᱱ, ᱚᱱᱟ ᱢᱟ ᱥᱟᱺᱜᱤᱧ ᱨᱮᱱᱟᱜ ᱠᱟᱛᱷᱟ᱾ ᱱᱚᱣᱟ ᱠᱤ ᱟᱵᱚᱣᱟᱜ ᱯᱚᱨᱚᱢᱯᱚᱨᱟ ᱠᱟᱱᱟ? ᱮᱱᱠᱷᱟᱱ ᱱᱚᱣᱟ ᱠᱚᱫᱚ ᱚᱠᱚᱭ ᱟᱹᱜᱩ ᱠᱮᱭᱟ? ᱟᱵᱚ ᱜᱮ ᱪᱮ ᱵᱟᱝᱟ? ᱮᱱᱠᱷᱟᱱ ᱟᱵᱚ ᱵᱚᱱ ᱵᱟᱧᱪᱟᱣ ᱛᱮ, ᱠᱚᱞᱪᱟᱨ ᱡᱩᱫᱤ ᱪᱟᱵᱟᱭᱮᱱᱟ, ᱟᱵᱚ ᱦᱚᱸᱵᱚᱱ ᱟᱫᱚᱜᱼᱟ᱾ ᱮᱴᱟᱜ ᱦᱚᱲᱟᱜ ᱵᱤᱥᱛᱤ ᱵᱚᱱ ᱟᱹᱜᱩᱭᱟ ᱪᱮ? ᱚᱱᱮᱧ ᱢᱮᱱ ᱠᱮᱫ, ᱡᱟᱦᱟᱸᱭ ᱜᱮᱠᱚ ᱢᱚᱱᱛᱨᱤᱜ ᱠᱟᱱᱟ, ᱱᱮᱛᱟᱜ ᱠᱟᱱᱟ ᱠᱚ, BDO, ᱥᱚᱨᱤ, ᱥᱚᱨᱯᱚᱧᱪ ᱵᱟᱠᱷᱟᱱ BLW ᱡᱟᱦᱟᱸ ᱜᱮᱠᱚ ᱵᱮᱱᱟᱣᱟ, ᱩᱱᱠᱩ ᱠᱚ ᱡᱮᱞᱟ ᱯᱚᱨᱤᱥᱚᱫᱽ ᱠᱷᱚᱱ, ᱚᱱᱟ ᱠᱚᱫᱚ ᱠᱟᱹᱴᱤᱡ ᱠᱟᱹᱴᱤᱡ ᱡᱤᱱᱤᱥ ᱠᱟᱱᱟ᱾ ᱟᱵᱚᱨᱮᱱ ᱮᱱᱟᱝ ᱜᱚᱢᱠᱮ ᱠᱚ ᱢᱮᱱᱟ, ᱟᱹᱛᱩ ᱟᱹᱛᱩ ᱨᱟᱡᱽᱱᱤᱛᱤ ᱠᱷᱟᱹᱛᱤᱨ ᱟᱹᱛᱩ ᱫᱤᱥᱚᱢ ᱦᱟᱹᱴᱤᱧᱚᱜ ᱠᱟᱱᱟ᱾ ᱦᱟᱹᱴᱤᱧᱚᱜ ᱠᱟᱱᱟ ᱪᱮ ᱵᱟᱝᱟ? ᱨᱟᱡᱽᱱᱤᱛᱤ ᱧᱮᱞ ᱵᱟᱲᱟᱭ ᱠᱟᱜ ᱯᱮ, ᱚᱱᱟ ᱠᱮᱱᱫᱨᱚ ᱨᱮᱱᱟᱜ ᱨᱟᱡᱽ ᱨᱮᱱᱟᱜ, ᱚᱱᱟ ᱫᱚ ᱨᱟᱡᱽᱱᱤᱛᱤ ᱠᱟᱱᱟ, ᱚᱱᱟ ᱫᱚ 5 ᱥᱮᱨᱢᱟ ᱵᱷᱳᱨ ᱜᱮ ᱛᱟᱦᱮᱱᱟ᱾ ᱟᱨ ᱟᱹᱛᱩ ᱫᱤᱥᱚᱢ ᱫᱚ ᱡᱟᱱᱟᱢ ᱠᱷᱚᱱ ᱜᱩᱡᱩᱜ ᱫᱷᱟᱹᱵᱤᱡ ᱛᱟᱦᱮᱱᱟ᱾ ᱛᱟᱦᱮᱱᱟ ᱪᱮ ᱵᱟᱝᱟ? ᱮᱱᱠᱷᱟᱱ ᱨᱟᱡᱽᱱᱤᱛᱤ ᱫᱚ ᱦᱩᱰᱤᱧ ᱦᱩᱰᱤᱧ ᱡᱤᱱᱤᱥ ᱠᱟᱱᱟ, ᱥᱚᱢᱟᱡᱽ ᱱᱤᱛᱤ ᱫᱚ ᱟᱹᱰᱤ ᱢᱟᱨᱟᱝ ᱱᱤᱛᱤ ᱠᱟᱱᱟ᱾ ᱮᱱᱠᱷᱟᱱ ᱡᱟᱦᱟᱸᱭ ᱡᱩᱫᱤ ᱡᱟᱦᱟᱸᱭ ᱜᱮ ᱨᱟᱡᱽᱟᱹᱨᱤ ᱠᱚᱵᱚᱱ ᱪᱟᱞᱟᱜ ᱠᱟᱱᱟ, ᱪᱟᱞᱟᱜ ᱯᱮ, ᱠᱳᱭ ᱢᱟᱱᱟ ᱫᱚ ᱵᱟᱝ ᱠᱟᱱᱟ᱾ ᱠᱤᱱᱛᱩ ᱟᱢᱮᱢ ᱪᱟᱞᱟᱣᱮᱱᱟ ᱢᱮᱱᱛᱮ ᱥᱚᱢᱟᱡᱽᱤᱧ ᱥᱚᱲᱚᱭᱟ, ᱵᱟᱠᱷᱟᱱ ᱥᱚᱢᱟᱡᱽᱤᱧ ᱱᱤᱥᱲᱟᱹᱣᱟ, ᱥᱚᱢᱟᱡᱽᱤᱧ ᱵᱚᱫᱚᱞᱟ, ᱵᱟᱠᱷᱟᱱ ᱥᱚᱢᱟᱡᱽᱤᱧ ᱵᱚᱠᱚᱞ ᱵᱚᱰᱮᱭᱟ, ᱚᱱᱠᱟᱱ ᱠᱟᱛᱷᱟ ᱟᱞᱚ ᱩᱭᱦᱟᱹᱨ ᱞᱟᱹᱠᱛᱤ ᱠᱟᱱᱟ᱾ ᱟᱨ ᱚᱱᱟ ᱮᱱᱮᱡ ᱠᱚᱨᱮ ᱦᱚᱸ ᱫᱩᱥᱮ ᱱᱟᱜ ᱧᱮᱞ ᱯᱮ, ᱟᱵᱚᱨᱮᱱ ᱦᱚᱲ ᱜᱮ ᱚᱠᱟ ᱜᱷᱚᱴᱚᱜᱟ ᱠᱚᱨᱮ, ᱜᱚᱴᱟ ᱤᱭᱟᱹ ᱨᱟᱢᱱᱚᱵᱚᱢᱤ ᱠᱚᱨᱮ ᱫᱚᱢᱮ ᱠᱚ ᱮᱱᱮᱡ ᱦᱚᱪᱚᱭᱮᱫ ᱵᱚᱱᱟ᱾ ᱚᱱᱠᱟ ᱦᱩᱭᱩᱜ ᱠᱟᱱᱟ ᱪᱮ ᱵᱟᱝᱟ? ᱚᱱᱟ ᱠᱚᱫᱚ ᱵᱟᱝ ᱞᱟᱹᱠᱛᱤ ᱠᱟᱱᱟ᱾ ᱟᱵᱚᱭᱤᱡ ᱢᱟᱹᱡᱷᱤ, ᱡᱚᱛᱚ ᱠᱷᱚᱱ ᱥᱤᱱᱥᱤᱭᱟᱨ ᱨᱮ ᱟᱵᱚᱭᱤᱡ ᱢᱟᱹᱡᱷᱤ ᱵᱟᱵᱟ ᱠᱚ, ᱱᱟᱭᱠᱮ ᱵᱟᱵᱟ ᱠᱚᱜᱮ ᱟᱹᱨᱩᱵ ᱠᱚᱢᱟ ᱡᱟᱸᱜᱟ, ᱟᱨ ᱵᱟᱫ ᱵᱟᱹᱠᱤ ᱪᱤᱞᱤ ᱦᱚᱸ ᱵᱟᱝᱟ᱾ ᱦᱮᱸ? ᱚᱱᱟ ᱟᱵᱚ ᱜᱮᱵᱚᱱ ᱪᱮᱫᱮᱫ ᱠᱚᱣᱟ ᱛᱚ᱾ ᱟᱨ ᱱᱚᱣᱟ ᱜᱷᱚᱴᱚᱜᱟ ᱜᱮᱵᱚᱱ ᱢᱮᱱᱟ, ᱚᱱᱟ ᱫᱚ ᱟᱹᱫᱤᱵᱟᱹᱥᱤᱭᱟᱜ ᱤᱭᱟᱹ ᱠᱟᱱᱟ, ᱱᱮᱛᱟᱨ ᱠᱚ ᱢᱚᱰᱮᱞᱤᱝ ᱟᱠᱟᱫᱼᱟ ᱱᱚᱣᱟ ᱫᱚ᱾ ᱵᱟᱠᱷᱟᱱ ᱟᱯᱮ ᱫᱚ ᱥᱩᱨ ᱢᱮᱞᱟ ᱦᱚᱲ ᱫᱚ ᱥᱤᱫᱷᱟᱹ ᱯᱮ ᱧᱮᱞ ᱟᱠᱟᱫ ᱜᱮᱭᱟ ᱪᱮ ᱵᱟᱝᱟ? 1998-90 ᱢᱚᱥᱤᱭᱟ ᱜᱟᱱ ᱠᱚᱫᱚ ᱟᱹᱰᱤ ᱠᱚᱢ ᱤᱭᱟᱹ ᱯᱟᱨᱮ, 2000 ᱢᱚᱥᱤᱭᱟ ᱫᱚ ᱱᱚᱝᱠᱟ ᱢᱚᱱᱫᱤᱨ ᱛᱟᱦᱮᱸ ᱠᱟᱱᱟ? ᱯᱩᱨᱟᱹ ᱯᱷᱟᱸᱠᱟ᱾ ᱚᱱᱟ ᱫᱚ ᱵᱮᱵᱚᱥᱟᱭ ᱠᱚ ᱟᱹᱜᱩ ᱠᱮᱭᱟ᱾ ᱦᱳᱭ, ᱚᱱᱟ ᱫᱚ ᱟᱠᱚᱣᱟᱜ ᱵᱮᱵᱚᱥᱟᱭ ᱫᱷᱚᱱᱫᱟ ᱠᱚ ᱪᱟᱹᱞᱩ ᱠᱮᱭᱟ᱾ ᱟᱵᱚ ᱫᱚ ᱟᱪᱪᱷᱟ ᱟᱪᱪᱷᱟ ᱠᱚ ᱮᱢᱟᱫ ᱵᱚᱱᱟ, ᱚᱱᱟ ᱨᱮᱜᱮ ᱫᱤᱞ ᱠᱷᱩᱥ, ᱫᱚᱢᱮᱢ ᱮᱱᱮᱡᱼᱟ, ᱨᱟᱹᱥᱠᱟᱹᱜᱼᱟᱢ᱾ ᱚᱱᱠᱟ ᱪᱮ ᱵᱟᱝᱟ? ᱛᱚ ᱚᱱᱟᱜᱮ ᱟᱵᱚ ᱡᱟᱦᱟᱸ ᱱᱤᱛᱚᱝ ᱦᱚᱸ ᱟᱹᱰᱤ ᱡᱳᱨ ᱩᱱᱠᱩ 1998-90 ᱫᱚ ᱚᱱᱟ ᱥᱤᱵᱚ ᱯᱟᱨᱵᱚᱛᱤ ᱫᱚᱢᱮ ᱠᱚ ᱢᱮᱛᱟᱜᱼᱟ, ᱱᱩᱠᱩ ᱫᱚ, ᱱᱩᱠᱩ ᱦᱚᱸ ᱢᱟᱨᱟᱝ ᱵᱩᱨᱩ ᱠᱟᱱ ᱜᱮᱭᱟ, ᱚᱱᱠᱟ ᱠᱚ ᱢᱮᱱ ᱜᱮᱭᱟ ᱪᱮ ᱵᱟᱝ? ᱢᱟᱨᱟᱝ ᱵᱩᱨᱩ ᱵᱷᱮᱜᱟᱨ ᱜᱮᱭᱟ, ᱡᱟᱦᱮᱨ ᱟᱭᱳ ᱵᱷᱮᱜᱟᱨ ᱜᱮᱭᱟ᱾ ᱟᱵᱚ ᱥᱟᱱᱛᱟᱲ ᱛᱮ ᱛᱤᱥ ᱢᱟᱥᱮ ᱵᱚᱸᱜᱟ ᱵᱩᱨᱩ ᱵᱚᱱ ᱧᱮᱞ ᱫᱟᱲᱮᱭᱟᱠᱚᱣᱟ? ᱯᱷᱳᱴᱳ, ᱟᱡᱟᱜ ᱢᱚᱦᱚᱨ ᱪᱮᱫ ᱞᱮᱠᱟᱱᱟ, ᱢᱟᱨᱟᱝ ᱵᱩᱨᱩ ᱪᱮᱫ ᱞᱮᱠᱟᱱᱟ, ᱞᱟᱹᱭ ᱫᱟᱲᱮᱭᱟᱜᱼᱟ ᱵᱚᱱ ᱚᱠᱚᱭ? ᱟᱨ ᱵᱚᱸᱜᱟ ᱠᱤᱢ ᱞᱟᱹᱭ ᱫᱟᱲᱮᱭᱟᱜᱼᱟ ᱪᱮᱫ ᱞᱮᱠᱟᱱᱟ? ᱟᱢ ᱯᱨᱟᱭ ᱵᱮᱱᱟᱣ ᱟᱠᱟᱫ ᱢᱮᱭᱟ? ᱦᱮᱸ? ᱵᱚᱸᱜᱟ ᱠᱷᱚᱱ ᱟᱢ ᱫᱚᱢᱮ ᱢᱟᱨᱟᱝ ᱜᱚᱫᱚᱜ ᱠᱟᱱᱟ, ᱦᱮᱸ? ᱟᱨ ᱱᱟᱛᱮ ᱫᱚ ᱫᱚᱢᱮ ᱟᱵᱚ ᱵᱚᱱ, ᱚᱠᱚᱭᱟᱜ ᱚᱠᱟ ᱨᱮᱱᱟᱜ ᱪᱮᱫ ᱯᱨᱚᱵᱚᱪᱚᱱ ᱵᱚᱱ ᱧᱟᱢ ᱠᱮᱭᱟ, ᱫᱚᱢᱮ ᱦᱟᱱᱛᱮ ᱫᱚᱵᱚᱱ ᱠᱩᱥᱤᱭᱮᱱᱟ᱾ ᱠᱤᱱᱛᱩ ᱡᱟᱦᱟᱸᱭ ᱛᱮᱸᱜᱮᱱ ᱢᱟᱹᱡᱷᱤ ᱦᱟᱲᱟᱢ ᱦᱟᱯᱲᱟᱢ ᱠᱚᱣᱟᱜ ᱠᱟᱛᱷᱟ ᱫᱚᱵᱚᱱ ᱦᱤᱲᱤᱧ ᱜᱤᱰᱤ ᱠᱟᱫᱟ᱾ ᱛᱩᱢᱫᱟᱜ ᱴᱟᱢᱟᱠ ᱵᱟᱹᱱᱩᱜ ᱞᱟᱹᱜᱤᱫ ᱪᱮᱫ ᱚᱥᱩᱵᱤᱫᱷᱟ ᱢᱮᱱᱟᱜᱼᱟ? ᱡᱚᱱᱚᱡᱟᱛᱤ ᱥᱩᱨᱚᱠᱠᱷᱟ ᱤᱭᱟᱹ ᱠᱷᱚᱱ ᱯᱩᱭᱥᱟᱹ ᱢᱮᱱᱟᱜᱼᱟ, ᱵᱤᱰᱤᱳ ᱡᱩᱫᱤ ᱚᱞ ᱠᱟᱛᱮ ᱯᱮ ᱮᱢᱟᱭᱟ, ᱚᱱᱟᱭ ᱮᱢᱚᱜᱼᱟ᱾ ᱮᱥᱰᱤᱥᱤ ᱠᱷᱚᱱ, ᱚᱱᱟ ᱥᱤᱫᱷᱟᱹ ᱡᱚᱱᱚᱡᱟᱛᱤ ᱠᱚᱞᱭᱟᱬ ᱯᱷᱚᱸᱰ ᱠᱷᱚᱱ ᱢᱮᱱᱟᱜᱼᱟ, ᱚᱱᱟ ᱵᱞᱚᱠ ᱨᱮᱯᱮ ᱪᱟᱞᱟᱣ ᱮᱱᱠᱷᱟᱱ ᱮᱢ ᱠᱟᱛᱮ ᱮᱢᱟ ᱯᱮᱭᱟ, ᱚᱞ ᱞᱟᱫ ᱠᱷᱟᱱ ᱮᱢᱟ ᱯᱮᱭᱟ᱾ ᱱᱚᱣᱟ ᱫᱚ ᱠᱚᱲᱟ ᱥᱚᱝᱥᱠᱨᱤᱛᱤ ᱵᱤᱵᱷᱟᱜᱽ ᱠᱷᱚᱱ ᱯᱩᱭᱥᱟᱹ ᱟᱹᱰᱤ ᱰᱷᱮᱨ ᱵᱟᱡᱮᱴ ᱠᱚᱜ ᱠᱟᱱᱟ᱾ ᱠᱤᱱᱛᱩ ᱟᱵᱚ ᱫᱚ ᱪᱮᱫ, ᱟᱫᱚ ᱱᱩᱠᱩ ᱞᱳᱠᱟᱞ ᱡᱟᱦᱟᱸ ᱛᱤᱱᱟᱹᱜ ᱥᱚᱨᱯᱚᱧᱪ ᱠᱚ, ᱵᱟᱝᱠᱷᱟᱱ ᱡᱮᱞᱟ ᱯᱚᱨᱤᱥᱚᱫᱽ, ᱩᱱᱠᱩ ᱠᱚ ᱢᱮᱛᱟ ᱵᱚᱱᱟ, "ᱱᱚᱜᱼᱚᱭ ᱟᱞᱮ ᱞᱮ ᱠᱤᱨᱤᱧ ᱟᱯᱮ ᱠᱟᱱᱟ", ᱚᱱᱠᱟ ᱠᱚ ᱢᱮᱱ ᱛᱟᱦᱮᱸᱫ ᱪᱮ ᱵᱟᱝᱟ? ᱤᱧ ᱟᱸᱡᱚᱢ ᱟᱠᱟᱫ ᱠᱚᱜᱮᱭᱟᱹᱧ᱾ ᱱᱮᱛᱟᱨ ᱦᱚᱸᱠᱚ ᱢᱮᱱᱟ ᱪᱮ ᱵᱟᱝᱟ? ᱛᱩᱢᱫᱟᱜ ᱴᱟᱢᱟᱠ ᱠᱚ ᱮᱢ ᱜᱚᱫ ᱟᱠᱚᱣᱟ, ᱵᱟᱝᱟ, ᱟᱵᱚᱭᱤᱡ ᱱᱮᱛᱟᱭ ᱮᱢᱟᱫ ᱵᱚᱱᱟ᱾ ᱠᱤᱱᱛᱩ ᱱᱚᱣᱟ ᱠᱚᱫᱚ ᱛᱤᱥ ᱦᱚᱸ ᱵᱟᱝᱟ, ᱚᱠᱚᱭ ᱦᱚᱸ ᱵᱟᱠᱚ ᱮᱢᱚᱜ ᱠᱟᱱᱟ᱾ ᱱᱚᱣᱟ ᱫᱚ ᱚᱱᱮᱧ ᱢᱮᱱ ᱠᱮᱫ, ᱢᱤᱫ ᱦᱚᱲᱟᱜ 56, ᱟᱹᱫᱤᱵᱟᱹᱥᱤ ᱰᱮᱵᱷᱞᱚᱯ ᱞᱟᱹᱜᱤᱫ ᱯᱚᱨ ᱦᱮᱰ 56 ᱞᱟᱠᱷ᱾ ᱡᱩᱫᱤ ᱢᱚᱬᱮ ᱦᱚᱲ ᱯᱮ ᱛᱟᱦᱮᱱᱟ, 2.5 ᱠᱳᱴᱤ ᱴᱟᱠᱟ᱾ ᱦᱮᱸ, ᱩᱱᱟᱹᱜ ᱰᱷᱮᱨ ᱯᱚᱭᱥᱟ ᱦᱤᱡᱩᱜ ᱠᱟᱱᱟ ᱟᱵᱚᱣᱟᱜ᱾ ᱟᱵᱚ ᱱᱚᱣᱟ ᱤᱫᱤ ᱠᱟᱛᱮ ᱛᱤᱥ ᱦᱚᱸ ᱪᱟᱨᱪᱟ ᱵᱟᱝ ᱦᱩᱭᱩᱜ ᱠᱟᱱᱛᱮ᱾ ᱚᱱᱟᱛᱤᱧ ᱢᱮᱱᱟ, ᱥᱚᱝᱵᱤᱫᱷᱟᱱ, ᱵᱞᱚᱠ ᱪᱮᱫ ᱠᱟᱱᱟ, ᱯᱚᱧᱪᱟᱭᱮᱛ ᱪᱮᱫ ᱠᱟᱱᱟ, ᱟᱨ ᱚᱸᱰᱮ ᱪᱤᱞᱤ ᱠᱚᱠᱚ ᱫᱩᱲᱩᱵ ᱟᱠᱟᱱᱟ, ᱟᱨ ᱟᱞᱮᱭᱟᱜ ᱩᱱᱟᱹᱜ ᱨᱮᱵᱷᱤᱱᱤᱭᱩ ᱪᱟᱞᱟᱜ ᱠᱟᱱᱟ, ᱡᱚᱛᱚ ᱦᱚᱲ ᱴᱮᱠᱥ ᱵᱚᱱ ᱮᱢᱮᱜᱼᱟ ᱪᱮ ᱵᱟᱝᱟ? ᱟᱵᱚ ᱫᱚ ᱤᱱᱰᱟᱭᱨᱮᱠᱴ ᱴᱮᱠᱥ ᱯᱮᱭᱟᱨ ᱠᱟᱱᱟ ᱵᱚᱱ᱾ ᱚᱠᱚᱭ ᱪᱟᱹᱠᱨᱤ ᱱᱚᱠᱨᱤ ᱠᱚ ᱯᱷᱚᱨᱢ ᱠᱚ ᱯᱮᱨᱮᱡᱟ, ᱩᱱᱠᱩ ᱫᱚ ᱰᱟᱭᱨᱮᱠᱴ ᱴᱮᱠᱥ ᱯᱮᱭᱟᱨ ᱠᱟᱱᱟ ᱠᱚ᱾ ᱟᱵᱚ ᱫᱚ ᱯᱨᱚᱛᱮᱠ ᱫᱤᱱ ᱴᱮᱠᱥ ᱵᱚᱱ ᱮᱢᱮᱜᱼᱟ, ᱢᱤᱫ ᱫᱤᱱ ᱨᱮ ᱫᱚᱨᱠᱟᱨ ᱯᱟᱲᱟᱜᱼᱟ, ᱟᱵᱚ ᱫᱚ ᱰᱷᱮᱨᱚᱜ ᱠᱟᱱ ᱜᱮᱭᱟ᱾ ᱛᱚ ᱚᱱᱟᱛᱤᱧ ᱢᱮᱱᱟ, ᱠᱚᱢ ᱥᱮ ᱠᱚᱢ ᱥᱚᱢᱟᱡᱽ ᱡᱟᱜᱽᱨᱩᱛᱚᱜ ᱞᱟᱹᱜᱤᱫ ᱟᱨ ᱠᱤᱧᱡᱷᱤ ᱨᱮᱱᱟᱜ ᱢᱟᱹᱡᱷᱤ ᱯᱟᱨᱜᱟᱱᱟ ᱵᱮᱵᱚᱥᱛᱷᱟ ᱠᱮᱴᱮᱡ ᱞᱟᱹᱜᱤᱫ ᱡᱚᱛᱚ ᱦᱚᱲ ᱜᱚᱲᱚ ᱛᱟᱦᱮᱱ ᱢᱟ᱾ ᱟᱨ ᱱᱚᱣᱟ ᱥᱚᱢᱟᱡᱽ ᱠᱟᱹᱢᱤ ᱨᱮᱫᱚ ᱚᱠᱚᱭ ᱦᱚᱸ ᱢᱤᱫ ᱦᱚᱲ ᱡᱮ ᱱᱩᱠᱩ ᱜᱮ ᱱᱟᱦᱟᱜ ᱠᱚ ᱠᱟᱹᱢᱤᱭᱟ, ᱢᱟᱹᱡᱷᱤ ᱜᱮ ᱠᱟᱹᱢᱤᱭᱟ, ᱡᱮ ᱢᱟᱹᱡᱷᱤ ᱟᱭᱳ ᱜᱮ ᱠᱟᱹᱢᱤᱭᱟ, ᱚᱱᱠᱟᱱ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱜᱮ ᱥᱚᱦᱚᱡᱳᱜᱽ ᱵᱚᱱ ᱮᱢ ᱫᱟᱲᱮᱭᱟᱜᱼᱟ᱾ ᱱᱤᱥᱟᱨᱛᱷᱚ, ᱚᱱᱮᱧ ᱢᱮᱱ ᱠᱮᱫ, 30 ᱫᱤᱱ ᱨᱮ ᱵᱟᱫ ᱵᱟᱹᱠᱤ ᱫᱚ ᱠᱟᱹᱢᱤ ᱢᱮ, ᱢᱤᱫ ᱫᱤᱱ ᱥᱚᱢᱟᱡᱽ ᱞᱟᱹᱜᱤᱫ ᱜᱚᱲᱚᱜ ᱢᱮ᱾ ᱱᱚᱣᱟ ᱟᱹᱛᱩ ᱠᱷᱚᱱ ᱚᱰᱚᱠ ᱠᱟᱛᱮ ᱟᱵᱚ ᱥᱚᱢᱟᱡᱽ ᱪᱮᱫ ᱞᱮᱠᱟ ᱢᱤᱫᱴᱟᱝ ᱯᱤᱲ ᱵᱟᱨ ᱯᱤᱲ ᱢᱟᱹᱡᱷᱤ ᱠᱚᱵᱚᱱ ᱡᱩᱢᱤᱫᱚᱜᱼᱟ, ᱛᱚᱵᱮ ᱩᱛᱟᱹᱨ ᱱᱩᱠᱩ ᱥᱮ ᱪᱷᱟᱹᱛᱤᱠ ᱥᱟᱶ ᱵᱚᱱ ᱠᱮᱴᱮᱡ ᱛᱟᱯᱟᱢ ᱫᱟᱲᱮᱭᱟᱜᱼᱟ᱾ ᱦᱚᱞᱟ ᱢᱟᱦᱫᱮᱨ ᱜᱮ ᱡᱮ ᱨᱟᱞᱤ ᱢᱤᱫᱴᱟᱝ ᱦᱩᱭᱱᱟ ᱡᱟᱦᱮᱨ ᱜᱟᱲ ᱵᱤᱯᱚᱠᱠᱷᱮ ᱨᱮ, ᱛᱤᱱᱟᱹᱜ ᱰᱷᱮᱨ ᱱᱚᱰᱮ ᱠᱷᱚᱱ ᱵᱚᱱ ᱥᱮᱴᱮᱨ ᱞᱮᱱᱟ? ᱵᱟᱵᱚᱱ ᱥᱮᱴᱮᱨ ᱠᱟᱱᱟ, ᱟᱹᱰᱤ ᱠᱚᱢ ᱫᱷᱟᱨᱟ ᱜᱮ ᱯᱟᱞᱮ, ᱠᱚᱢ ᱫᱷᱟᱨᱟ ᱜᱮ᱾ ᱚᱱᱠᱟ ᱜᱮ ᱡᱩᱫᱤ ᱱᱤᱭᱟᱹ ᱫᱷᱟᱣ ᱠᱚᱢ ᱟᱠᱟᱱᱟ, ᱟᱨ ᱢᱤᱫ ᱫᱷᱟᱣ ᱫᱚ ᱡᱮᱢᱚᱱ ᱜᱮᱵᱚᱱ ᱥᱮᱴᱮᱨᱚᱜᱼᱟ᱾